ᱡᱚᱛᱚ ᱠᱷᱚᱱ ᱞᱟᱦᱟᱨᱮ ᱱᱚᱣᱟ ᱤᱭᱩᱴᱩᱵᱽ ᱪᱮᱱᱮᱞ ᱧᱮᱞ ᱛᱟᱵᱚᱱ ᱯᱮ, ᱱᱚᱝᱠᱟᱱ ᱠᱟᱨᱴᱩᱱ ᱵᱷᱤᱰᱤᱭᱳ ᱟᱯᱞᱳᱰ ᱠᱟᱛᱮ ᱢᱤᱞᱤᱭᱚᱱ ᱨᱮ ᱵᱷᱤᱭᱩᱥ ᱮ ᱟᱹᱜᱩᱭᱮᱫᱟ᱾ ᱟᱯᱮ ᱦᱚᱸ ᱱᱚᱝᱠᱟᱱ ᱠᱟᱨᱴᱩᱱ ᱵᱷᱤᱰᱤᱭᱳ ᱯᱮ ᱵᱮᱱᱟᱣ ᱠᱟᱛᱮ ᱢᱤᱞᱤᱭᱚᱱᱥ ᱨᱮ ᱵᱷᱤᱭᱩᱡᱽ ᱯᱮ ᱟᱹᱜᱩ ᱫᱟᱲᱮᱭᱟᱜᱼᱟ᱾ ᱥᱳ ᱯᱷᱟᱭᱱᱟᱞᱤ ᱜᱟᱭᱤᱥ, ᱟᱹᱰᱤ ᱫᱤᱱ ᱵᱟᱫ ᱠᱟᱨᱴᱩᱱ ᱵᱷᱤᱰᱤᱭᱳ ᱴᱤᱭᱩᱴᱳᱨᱤᱭᱟᱞ ᱱᱤᱭᱮ ᱦᱤᱡᱩᱜ ᱠᱟᱱᱟ᱾ ᱟᱨ ᱛᱤᱦᱤᱧᱟᱜ ᱵᱷᱤᱰᱤᱭᱳ ᱨᱮᱫᱚᱱ ᱞᱟᱭ ᱵᱚᱱᱟ ᱡᱮ ᱱᱚᱝᱠᱟᱱ ᱠᱟᱨᱴᱩᱱ ᱵᱷᱤᱰᱤᱭᱳ ᱪᱮᱠᱟ ᱵᱚᱱ ᱵᱮᱱᱟᱣᱟ, ᱚᱱᱟ ᱦᱚᱸ ᱟᱵᱚᱣᱟᱜ ᱢᱳᱵᱟᱭᱤᱞ ᱯᱷᱳᱱ ᱛᱮ᱾ ᱵᱷᱤᱰᱤᱭᱳ ᱥᱩᱨᱩ ᱞᱟᱦᱟᱨᱮ ᱟᱯᱮ ᱫᱮᱱ ᱨᱤᱠᱩᱭᱮᱥᱴ ᱤᱧ ᱠᱷᱚᱡᱚᱜ ᱠᱟᱱᱟ ᱠᱤ ᱤᱭᱩᱴᱩᱵᱽ ᱪᱮᱱᱮᱞ ᱰᱟᱣᱩᱱ ᱠᱟᱱ ᱛᱟᱦᱮᱱᱟ, ᱛᱚ ᱛᱷᱚᱲᱟ ᱥᱟᱯᱳᱨᱴᱤᱝ ᱛᱟᱵᱚᱱ ᱯᱮ᱾ ᱪᱚᱞᱚ ᱛᱚᱵᱮ ᱵᱷᱤᱰᱤᱭᱳ ᱵᱚᱱ ᱥᱴᱟᱨᱴ ᱠᱟᱜᱮ᱾ ᱛᱚ ᱜᱟᱛᱮ ᱠᱚ, ᱱᱚᱝᱠᱟᱱ ᱠᱟᱨᱴᱩᱱ ᱵᱷᱤᱰᱤᱭᱳ ᱠᱨᱤᱭᱮᱴ ᱞᱟᱹᱜᱤᱫ ᱛᱮ ᱢᱤᱫᱴᱟᱝ ᱥᱴᱳᱨᱤ ᱪᱟᱹᱭ ᱵᱚᱱᱟ, ᱟᱨ ᱥᱴᱳᱨᱤ ᱞᱟᱹᱜᱤᱫ ᱟᱵᱚ ᱪᱮᱴ ᱡᱤᱯᱤᱴᱤ ᱮᱯᱞᱤᱠᱮᱥᱚᱱ ᱪᱟᱹᱭ ᱵᱚᱱᱟ᱾ ᱛᱚ ᱪᱮᱴ ᱡᱤᱯᱤᱴᱤ ᱮᱯᱞᱤᱠᱮᱥᱚᱱ ᱵᱚᱱ ᱳᱯᱮᱱ ᱠᱟᱜ ᱜᱮ᱾ ᱟᱜᱟᱨ ᱤᱱᱥᱴᱚᱞ ᱵᱟᱹᱪᱩᱜ ᱛᱟᱯᱮ ᱠᱷᱟᱱ ᱫᱚ ᱤᱱᱥᱴᱚᱞ ᱛᱟᱵᱚᱱ ᱯᱮ ᱯᱞᱮ ᱥᱴᱳᱨ ᱠᱷᱚᱱ᱾ ᱯᱷᱤᱨ ᱱᱚᱰᱮ ᱮᱠ ᱠᱚᱢᱟᱱᱰ ᱮᱢ ᱦᱩᱭᱩᱜ ᱛᱟᱵᱚᱱᱟ᱾ ᱛᱚ ᱱᱚᱰᱮ ᱵᱚᱱ ᱢᱮᱛᱟᱭᱟ ᱡᱮ ᱢᱩᱡᱷᱮ ᱮᱠ ᱥᱴᱳᱨᱤ ᱞᱤᱠᱷ ᱠᱟᱨ ᱫᱳ 30 ᱥᱮᱠᱮᱱᱰ ᱠᱤ, ᱡᱤᱥᱢᱮ ᱜᱟᱨᱤᱵ ᱠᱤᱥᱟᱱ ᱦᱮ ᱚᱨ ᱦᱟᱢᱮᱥᱟ ᱟᱯᱱᱮ ᱯᱷᱚᱥᱚᱞ ᱠᱤ ᱫᱮᱠᱷᱵᱷᱟᱞ ᱠᱟᱨᱛᱟ ᱦᱮ ᱚᱨ ᱱᱟᱨᱮᱥᱚᱱ ᱚᱨ ᱰᱟᱭᱞᱚᱜ ᱟᱞᱟᱜᱽ ᱟᱞᱟᱜᱽ ᱞᱤᱠᱷᱱᱟ᱾ ᱛᱚ ᱚᱱᱟ ᱠᱚᱢᱟᱱᱰ ᱮᱢ ᱠᱟᱛᱮ ᱟᱹᱰᱤ ᱢᱚᱡᱽ ᱱᱟᱨᱮᱥᱚᱱ ᱟᱨ ᱰᱟᱭᱞᱚᱜ ᱟᱞᱟᱜᱽ ᱟᱞᱟᱜᱽ ᱚᱞ ᱠᱟᱛᱮ ᱮᱢᱚᱜᱼᱟᱭ᱾ ᱯᱮ ᱧᱮᱞ ᱧᱟᱢ ᱫᱟᱲᱮᱭᱟᱜ ᱠᱟᱱᱟ ᱛᱤᱱᱟᱹᱜ ᱢᱚᱡᱽ ᱚᱞ ᱠᱟᱛᱮ ᱮᱢ ᱠᱟᱱᱟᱭ᱾ ᱛᱚ ᱟᱯᱮ ᱩᱫᱩᱜ ᱞᱟᱹᱜᱤᱫ ᱱᱚᱣᱟ ᱫᱚ ᱪᱷᱳᱴᱟ ᱥᱟ 30 ᱥᱮᱠᱮᱱᱰ ᱞᱟᱹᱜᱤᱫ ᱤᱧ ᱢᱮᱱ ᱠᱟᱫᱮᱭᱟ ᱰᱟᱭᱞᱚᱜ᱾ ᱟᱨ ᱟᱹᱰᱤ ᱜᱟᱱ ᱵᱚᱭᱦᱟ ᱵᱟᱯᱮ ᱵᱟᱲᱟᱭᱟ ᱡᱮ ᱱᱟᱨᱮᱥᱚᱱ ᱫᱚ ᱪᱮᱫ ᱠᱟᱱᱟ ᱥᱮ ᱰᱟᱭᱞᱚᱜ ᱫᱚ ᱪᱮᱫ ᱠᱟᱱᱟ᱾ ᱛᱚ ᱱᱟᱨᱮᱥᱚᱱ ᱫᱚ ᱪᱮᱫ ᱠᱟᱱᱟ ᱚᱱᱟᱧ ᱞᱟᱹᱭ ᱵᱚᱱ ᱜᱮ᱾ ᱱᱟᱨᱮᱥᱚᱱ ᱢᱚᱛᱞᱚᱵ ᱡᱟᱦᱟᱸ ᱚᱱᱟ ᱥᱴᱳᱨᱤ ᱞᱟᱹᱭᱟᱭ ᱚᱱᱟ ᱠᱟᱱᱟ, ᱟᱨ ᱰᱟᱭᱞᱚᱜᱥ ᱢᱚᱛᱞᱚᱵ ᱩᱱᱤ ᱠᱮᱨᱮᱠᱴᱟᱨ ᱵᱷᱚᱭᱮᱥ ᱟᱜ ᱰᱟᱭᱞᱚᱜ᱾ ᱛᱚ ᱚᱱᱟ ᱠᱟᱱ ᱜᱮᱭᱟ ᱱᱟᱨᱮᱥᱚᱱ ᱟᱨ ᱰᱟᱭᱞᱚᱜ ᱫᱚ᱾ ᱛᱚ ᱜᱟᱛᱮ ᱠᱚ, ᱥᱴᱳᱨᱤ ᱢᱟᱵᱚᱱ ᱚᱞ ᱪᱩ ᱠᱮᱫᱮ, ᱱᱤᱛᱚᱝ ᱱᱚᱣᱟ ᱥᱴᱳᱨᱤ ᱜᱮ ᱠᱟᱨᱴᱩᱱ ᱵᱷᱚᱭᱮᱥ ᱨᱮ ᱪᱤᱠᱟ ᱵᱚᱱ ᱡᱮᱱᱟᱨᱮᱴᱟ, ᱛᱚ ᱚᱱᱛᱮ ᱵᱚᱱ ᱧᱮᱞ ᱠᱟᱜ ᱜᱮ᱾ ᱚᱱᱠᱟᱱ ᱠᱟᱨᱴᱩᱱ ᱵᱷᱚᱭᱮᱥ ᱡᱮᱱᱟᱨᱮᱴ ᱞᱟᱹᱜᱤᱫ ᱵᱮᱠ ᱪᱟᱞᱟᱣ ᱠᱟᱛᱮ ᱠᱨᱳᱢ ᱵᱨᱟᱣᱡᱟᱨ ᱵᱚᱱ ᱳᱯᱮᱱᱟ, ᱟᱨ ᱠᱨᱳᱢ ᱵᱨᱟᱣᱡᱟᱨ ᱳᱯᱮᱱ ᱠᱟᱛᱮ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ᱾ ᱥᱚᱨᱤ, ᱱᱩᱭ ᱫᱚ ᱯᱮᱦᱞᱮ ᱠᱷᱚᱱ ᱤᱧ ᱥᱟᱨᱪ ᱠᱟᱜ ᱛᱟᱦᱮᱱᱟ᱾ ᱛᱚ ᱣᱮᱵᱥᱟᱭᱤᱴ ᱤᱧ ᱩᱫᱩᱜ ᱵᱚᱱ ᱜᱮ᱾ ᱛᱚ ᱱᱚᱰᱮ ᱵᱚᱱ ᱥᱟᱨᱪᱟ ᱜᱩᱜᱚᱞ ᱥᱯᱮᱥ, ᱧᱮᱞ ᱛᱟᱵᱚᱱ ᱯᱮ, ᱟᱨ ᱯᱮᱦᱞᱮ ᱣᱮᱵᱥᱟᱭᱤᱴ ᱨᱮᱜᱮ ᱵᱚᱱ ᱠᱞᱤᱠᱟ ᱡᱟᱦᱟᱸ ᱚᱞ ᱢᱮᱱᱟᱜ ᱠᱟᱱ ᱥᱤᱝ ᱤᱱ ᱜᱩᱜᱚᱞ ᱮᱠᱟᱣᱩᱱᱴ᱾ ᱛᱚ ᱚᱱᱟ ᱣᱮᱵᱥᱟᱭᱤᱴ ᱨᱮᱵᱚᱱ ᱠᱞᱤᱠᱟ᱾ ᱯᱷᱤᱨ ᱱᱚᱝᱠᱟᱱ ᱤᱱᱴᱟᱨᱯᱷᱮᱥ ᱟᱵᱚ ᱠᱚ ᱥᱟᱢᱟᱝ ᱨᱮ ᱦᱤᱡᱩᱜᱼᱟ᱾ ᱛᱚ ᱟᱭᱢᱟ ᱜᱮᱯᱮ ᱧᱮᱞ ᱧᱟᱢ ᱮᱫᱟ ᱱᱚᱣᱟ ᱠᱚ ᱚᱯᱥᱮᱱ᱾ ᱛᱚ ᱟᱞᱚᱯᱮ ᱪᱷᱮᱲᱪᱷᱟᱲᱟ, ᱯᱮᱦᱞᱮ ᱚᱯᱥᱮᱱ ᱨᱮᱵᱚᱱ ᱠᱞᱤᱠᱟ ᱡᱟᱦᱟᱸ ᱪᱮᱛᱟᱱ ᱨᱮ ᱢᱮᱱᱟᱜ, ᱚᱱᱟ ᱚᱯᱥᱮᱱ ᱨᱮ ᱠᱞᱤᱠ ᱠᱟᱛᱮ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ᱾ ᱯᱷᱤᱨ ᱱᱚᱰᱮ ᱚᱱᱟ ᱠᱷᱚᱱ ᱯᱨᱮᱥ ᱠᱟᱛᱮ ᱡᱚᱛᱚ ᱵᱚᱱ ᱠᱟᱴ ᱜᱚᱫ ᱠᱟᱜᱼᱟ᱾ ᱯᱷᱤᱨ ᱱᱚᱰᱮ ᱡᱟᱦᱟᱸ ᱪᱮᱴ ᱡᱤᱯᱤᱴᱤ ᱵᱚᱱ ᱛᱳᱭᱨᱤ ᱦᱚᱪᱚ ᱠᱟᱫᱮ ᱚᱱᱟ ᱥᱴᱳᱨᱤ ᱨᱮᱱᱟᱜ ᱰᱟᱭᱞᱚᱜᱥ ᱠᱚ ᱞᱟᱜᱟᱜᱼᱟ᱾ ᱛᱚ ᱚᱱᱟ ᱠᱨᱤᱭᱮᱴ ᱠᱟᱛᱮ ᱤᱧ ᱩᱫᱩᱜ ᱵᱚᱱ ᱜᱮ᱾ ᱟᱨ ᱱᱚᱰᱮ ᱡᱟᱦᱟᱸ ᱯᱮ ᱧᱮᱞ ᱧᱟᱢᱮᱫ ᱠᱟᱱ ᱚᱸᱰᱮ ᱫᱚ ᱚᱱᱟ ᱵᱷᱚᱭᱮᱥ ᱥᱤᱞᱮᱠᱴ ᱦᱩᱭᱩᱜᱼᱟ᱾ ᱛᱚ ᱡᱚᱛᱚ ᱠᱷᱚᱱ ᱞᱟᱦᱟᱨᱮ ᱟᱵᱚ ᱚᱱᱟ ᱥᱴᱳᱨᱤ ᱵᱚᱱ ᱟᱹᱜᱩᱭᱟ᱾ ᱯᱷᱤᱨ ᱱᱚᱰᱮ ᱱᱟᱨᱮᱥᱚᱱ ᱵᱚᱱ ᱠᱚᱯᱤᱭᱟ᱾ ᱱᱟᱨᱮᱥᱚᱱ ᱠᱚᱯᱤ ᱠᱟᱛᱮ ᱵᱮᱠ ᱪᱟᱞᱟᱣ ᱠᱟᱛᱮ ᱟᱵᱟᱨ ᱚᱱᱟ ᱣᱮᱵᱥᱟᱭᱤᱴ ᱨᱮᱵᱚᱱ ᱪᱟᱞᱟᱜᱼᱟ᱾ ᱚᱱᱟ ᱣᱮᱵᱥᱟᱭᱤᱴ ᱨᱮ ᱪᱟᱞᱟᱣ ᱠᱟᱛᱮ ᱱᱚᱰᱮ ᱵᱚᱱ ᱚᱱᱟ ᱵᱚᱱ ᱯᱮᱥᱴ ᱜᱚᱫ ᱠᱟᱜᱼᱟ᱾ ᱡᱟ ᱵᱚᱱ ᱠᱚᱯᱤ ᱟᱠᱟᱫ, ᱚᱱᱟ ᱱᱚᱰᱮ ᱯᱮᱥᱴ ᱠᱟᱛᱮ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱰᱮ ᱚᱱᱟ ᱰᱟᱭᱞᱚᱜᱽᱥ ᱨᱮᱱᱟᱜ ᱵᱷᱚᱭᱮᱥ ᱥᱤᱞᱮᱠᱴ ᱦᱩᱭᱩᱜᱼᱟ᱾ ᱛᱚ ᱚᱱᱟ ᱰᱟᱭᱞᱚᱜᱽ ᱨᱮᱱᱟᱜ ᱵᱷᱚᱭᱮᱥ ᱵᱚᱱ ᱥᱤᱞᱮᱠᱴᱟ, ᱚᱱᱟ ᱞᱟᱹᱜᱤᱫ ᱱᱚᱰᱮ ᱵᱚᱱ ᱠᱞᱤᱠᱟ᱾ ᱚᱸᱰᱮ ᱠᱞᱤᱠ ᱠᱟᱛᱮ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ ᱟᱨ ᱟᱭᱢᱟ ᱨᱚᱠᱚᱢ ᱵᱷᱚᱭᱮᱥ ᱢᱮᱱᱟᱜ ᱠᱟᱫᱟ, ᱡᱮᱭᱥᱮᱧ ᱟᱸᱡᱚᱢ ᱵᱚᱱ ᱜᱮ ᱯᱞᱮ ᱠᱟᱛᱮ᱾ What's a skill you'd like to? What sparks your interest? Ready to make something amazing? ᱛᱚ ᱯᱮ ᱟᱸᱡᱚᱢ ᱠᱮᱫᱟ ᱪᱮᱫ ᱞᱮᱠᱟ ᱟᱸᱡᱚᱢᱚᱜ ᱠᱟᱱᱟ, ᱟᱨ ᱡᱟᱦᱟᱸᱴᱟᱜ ᱜᱮ ᱟᱯᱮᱭᱟᱜ ᱠᱮᱨᱮᱠᱴᱟᱨ ᱦᱤᱥᱟᱹᱵ ᱛᱮ ᱵᱷᱚᱭᱮᱥ ᱯᱮ ᱥᱤᱞᱮᱠᱴ ᱫᱟᱲᱮᱭᱟᱜᱼᱟ᱾ ᱡᱮᱭᱥᱮ ᱠᱤ ᱱᱟᱨᱮᱥᱚᱱ ᱫᱚ ᱡᱟᱦᱟᱸᱴᱟᱜ ᱜᱮ ᱠᱚᱲᱟᱣᱟᱜ ᱵᱷᱚᱭᱮᱥ ᱨᱮᱯᱮ ᱞᱟᱹᱭ ᱦᱚᱪᱚᱭᱮᱭᱟ ᱥᱮ ᱠᱩᱲᱤᱭᱟᱜ ᱵᱷᱚᱭᱮᱥ ᱨᱮ, ᱚᱱᱟ ᱦᱤᱥᱟᱹᱵ ᱛᱮᱯᱮ ᱥᱤᱞᱮᱠᱴᱟ᱾ ᱛᱚ ᱱᱟᱨᱮᱥᱚᱱ ᱤᱧ ᱠᱚᱲᱟᱣᱟᱜ ᱵᱷᱚᱭᱮᱥ ᱛᱮᱧ ᱞᱟᱹᱭ ᱦᱚᱪᱚᱭᱮᱭᱟ᱾ ᱟᱨ ᱚᱸᱰᱮ ᱠᱞᱤᱠ ᱠᱟᱛᱮ ᱱᱚᱸᱰᱮ ᱨᱟᱱ ᱴᱷᱮᱡ ᱵᱚᱱ ᱠᱞᱤᱠ ᱜᱚᱫ ᱠᱟᱜᱼᱟ᱾ ᱨᱟᱱ ᱴᱷᱮᱡ ᱠᱞᱤᱠ ᱠᱟᱛᱮ ᱛᱷᱚᱲᱟ ᱜᱟᱱ ᱯᱨᱚᱥᱮᱥᱤᱝ ᱮ ᱦᱟᱛᱟᱣᱟᱭ᱾ ᱯᱷᱤᱨ ᱱᱚᱰᱮ ᱚᱱᱟ ᱵᱷᱚᱭᱮᱥ ᱡᱮᱱᱟᱨᱮᱴ ᱠᱟᱛᱮ ᱦᱮᱡ ᱮᱱ ᱛᱟᱵᱚᱱᱟ, ᱯᱞᱮ ᱠᱟᱛᱮ ᱵᱚᱱ ᱟᱸᱡᱚᱢ ᱠᱟᱜ ᱜᱮ᱾ एक गरीब किसान के पास छोटी सी जमीन थी। वो अपनी फसल को लेकर हमेशा चिंतित रहता था। ᱛᱚ ᱜᱟᱛᱮ ᱠᱚᱯᱮ ᱟᱸᱡᱚᱢ ᱠᱮᱫᱟ ᱛᱤᱱᱟᱹᱜ ᱢᱚᱡᱽ ᱮᱢ ᱱᱟᱭ ᱠᱟᱨᱴᱩᱱ ᱥᱴᱟᱭᱤᱞ ᱨᱮ᱾ ᱚᱱᱟ ᱵᱚᱱ ᱰᱟᱣᱩᱱᱞᱳᱰᱟ᱾ ᱰᱟᱣᱩᱱᱞᱳᱰ ᱠᱟᱛᱮ ᱛᱷᱨᱤ ᱰᱚᱴ ᱨᱮ ᱠᱞᱤᱠ ᱠᱟᱛᱮ ᱠᱚᱱᱟ ᱨᱮ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ᱾ ᱚᱸᱰᱮ ᱨᱤᱱᱮᱢ ᱦᱩᱭᱩᱜ ᱛᱟᱵᱚᱱᱟ ᱚᱰᱤᱭᱳ, ᱡᱟᱦᱟᱸ ᱚᱰᱤᱭᱳ ᱵᱚᱱ ᱥᱮᱵᱷ ᱞᱮᱫ ᱚᱱᱟ ᱚᱰᱤᱭᱳ ᱨᱤᱱᱮᱢ ᱦᱩᱭᱩᱜ ᱛᱟᱵᱚᱱᱟ᱾ ᱟᱨ ᱱᱚᱰᱮ ᱵᱚᱱ ᱚᱞᱟ ᱡᱮᱭᱥᱮ ᱠᱤ ᱱᱟᱨᱮᱥᱚᱱ ᱠᱟᱱᱟ, ᱛᱚ ᱱᱚᱰᱮ ᱵᱚᱱ ᱚᱞᱟ ᱱᱟᱨᱮᱥᱚᱱ, ᱪᱮᱫᱟᱜ ᱥᱮ ᱦᱟᱸᱰᱮ ᱡᱚᱠᱷᱚᱱ ᱮᱰᱤᱴ ᱡᱚᱠᱷᱚᱱ ᱢᱚᱡᱽ ᱛᱮᱵᱚᱱ ᱵᱩᱡᱷᱟᱹᱣ, ᱚᱱᱟ ᱞᱟᱹᱜᱤᱫ ᱱᱚᱰᱮ ᱵᱚᱱ ᱨᱤᱱᱮᱢᱟ᱾ ᱚᱱᱟ ᱨᱤᱱᱮᱢ ᱠᱟᱛᱮ ᱯᱷᱤᱨ ᱥᱮ ᱟᱵᱟᱨ ᱵᱮᱠ ᱪᱟᱞᱟᱣ ᱠᱟᱛᱮ ᱚᱱᱠᱟ ᱜᱮ ᱰᱟᱭᱞᱚᱜᱽ ᱵᱚᱱ ᱠᱚᱯᱤᱭᱟ᱾ ᱛᱚ ᱟᱵᱟᱨ ᱚᱱᱠᱟ ᱜᱮ ᱵᱮᱠ ᱵᱚᱱ ᱪᱟᱞᱟᱜᱼᱟ, ᱱᱚᱣᱟ ᱠᱚ ᱰᱟᱭᱞᱚᱜᱽ ᱵᱚᱱ ᱜᱮᱫᱟ ᱡᱟᱦᱟᱸ ᱯᱮᱦᱞᱮ ᱵᱚᱱ ᱯᱮᱥᱴ ᱞᱮᱫ, ᱚᱱᱟ ᱜᱮᱫ ᱠᱟᱛᱮ ᱱᱤᱛᱚᱝ ᱡᱟᱦᱟᱸ ᱵᱚ ᱠᱚᱯᱤ ᱟᱠᱟᱫ ᱚᱱᱟ ᱵᱚᱱ ᱯᱮᱥᱴ ᱜᱚᱫ ᱠᱟᱜᱼᱟ᱾ ᱯᱮᱥᱴ ᱠᱟᱛᱮ ᱟᱵᱟᱨ ᱚᱱᱠᱟ ᱜᱮ ᱰᱟᱭᱞᱚᱜᱽ ᱦᱤᱥᱟᱹᱵ ᱛᱮ ᱠᱚᱲᱟᱣᱟᱜ ᱵᱷᱚᱭᱮᱥ ᱥᱮ ᱠᱩᱲᱤᱭᱟᱜ ᱵᱷᱚᱭᱮᱥ ᱠᱟᱱᱟ, ᱚᱱᱟ ᱦᱤᱥᱟᱹᱵ ᱛᱮᱯᱮ ᱥᱤᱞᱮᱠᱴ ᱠᱟᱛᱮ ᱯᱮ ᱡᱮᱱᱟᱨᱮᱴ ᱠᱟᱛᱮ ᱯᱮ ᱰᱟᱣᱩᱱᱞᱳᱰ ᱠᱟᱛᱮ ᱟᱵᱟᱨ ᱯᱮ ᱨᱤᱱᱮᱢ ᱛᱟᱵᱚᱱᱟ᱾ ᱛᱚ ᱚᱱᱟ ᱠᱚ ᱡᱚᱛᱚ ᱱᱟᱨᱮᱥᱚᱱ ᱰᱟᱭᱞᱚᱜᱽ ᱠᱚᱯᱤ ᱠᱟᱛᱮ ᱨᱤᱱᱮᱢ ᱠᱟᱛᱮ ᱱᱚᱣᱟ ᱣᱮᱵᱥᱟᱭᱤᱴ ᱨᱮᱵᱚᱱ ᱦᱤᱡᱩᱜᱼᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱟᱨ ᱚᱱᱟ ᱣᱮᱵᱥᱟᱭᱤᱴ ᱨᱮᱱᱟᱜ ᱞᱤᱝᱠ ᱦᱚᱸ ᱚᱱᱟ ᱰᱤᱥᱠᱨᱤᱯᱥᱚᱱ ᱵᱚᱠᱥ ᱨᱮᱯᱮ ᱧᱮᱞ ᱦᱟᱸᱜ, ᱚᱸᱰᱮᱧ ᱮᱢ ᱠᱟᱫᱟ᱾ ᱚᱸᱰᱮ ᱠᱷᱚᱱ ᱯᱮ ᱪᱟᱞᱟᱣ ᱠᱟᱛᱮ ᱯᱮ ᱠᱨᱤᱭᱮᱴ ᱫᱟᱲᱮᱭᱟᱜᱼᱟ ᱠᱟᱨᱴᱩᱱ ᱵᱷᱤᱰᱤᱭᱳ ᱱᱚᱝᱠᱟᱱᱟᱜ᱾ ᱛᱚ ᱱᱚᱣᱟ ᱣᱮᱵᱥᱟᱭᱤᱴ ᱨᱮ ᱡᱚᱛᱚ ᱠᱷᱚᱱ ᱞᱟᱦᱟᱨᱮ ᱟᱵᱚ ᱞᱚᱜᱤᱱ ᱦᱩᱭᱩᱜ ᱛᱟᱵᱚᱱᱟ᱾ ᱛᱚ ᱞᱚᱜᱤᱱ ᱠᱟᱛᱮ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ, ᱟᱨ ᱛᱷᱚᱲᱟ ᱞᱟᱛᱟᱨ ᱥᱮᱫ ᱵᱚᱱ ᱥᱠᱨᱚᱞᱟ᱾ ᱞᱟᱛᱟᱨ ᱥᱮᱫ ᱥᱠᱨᱚᱞ ᱠᱟᱛᱮ ᱱᱚᱝᱠᱟᱱ ᱤᱱᱴᱟᱨᱯᱷᱮᱥ ᱵᱚᱱ ᱧᱮᱞ ᱧᱟᱢᱟ ᱦᱟᱸᱜ᱾ ᱛᱚ ᱡᱚᱛᱚ ᱠᱷᱚᱱ ᱞᱟᱦᱟᱨᱮ ᱟᱵᱚ ᱢᱤᱫᱴᱮᱱ ᱯᱨᱚᱡᱮᱠᱴ ᱵᱮᱱᱟᱣ ᱦᱩᱭᱩᱜ ᱛᱟᱵᱚᱱᱟ᱾ ᱱᱚᱸᱰᱮ ᱵᱚᱱ ᱧᱮᱞ ᱧᱟᱢᱟ ᱮᱱᱤᱢᱮᱥᱚᱱ ᱥᱴᱩᱰᱤᱭᱳ, ᱚᱸᱰᱮ ᱵᱚᱱ ᱠᱞᱤᱠᱟ᱾ ᱚᱸᱰᱮ ᱠᱞᱤᱠ ᱠᱟᱛᱮ ᱱᱚᱸᱰᱮ ᱧᱩᱛᱩᱢ ᱫᱚᱦᱚ ᱦᱩᱭᱩᱜ ᱛᱟᱵᱚᱱᱟ ᱱᱚᱣᱟ ᱯᱨᱚᱡᱮᱠᱴ ᱨᱮᱱᱟᱜ᱾ ᱛᱚ ᱱᱚᱰᱮ ᱵᱚᱱ ᱫᱚᱦᱚᱭᱟ ᱠᱟᱨᱴᱩᱱ ᱵᱷᱤᱰᱤᱭᱳ, ᱴᱷᱤᱠ ᱜᱮᱭᱟ᱾ ᱛᱚ ᱠᱟᱨᱴᱩᱱ ᱵᱷᱤᱰᱤᱭᱳ ᱵᱚᱱ ᱫᱚᱦᱚᱭᱟ᱾ ᱚᱱᱟ ᱚᱞ ᱠᱟᱛᱮ ᱟᱜᱟᱨ ᱟᱯᱮ ᱥᱚᱨᱴ ᱨᱮᱯᱮ ᱵᱮᱱᱟᱣ ᱠᱷᱟᱱ ᱫᱚ ᱛᱟᱦᱚᱞᱮ 9:16 ᱨᱮᱯᱮ ᱥᱤᱞᱮᱠᱴᱟ᱾ ᱟᱜᱟᱨ ᱞᱚᱝ ᱵᱷᱤᱰᱤᱭᱳ ᱥᱟᱭᱤᱡᱽ ᱨᱮᱯᱮ ᱵᱮᱱᱟᱣ ᱠᱷᱟᱡ ᱫᱚ ᱛᱟᱦᱚᱞᱮ ᱫᱚ 16:9 ᱨᱮᱯᱮ ᱥᱤᱞᱮᱠᱴᱟ ᱨᱮᱥᱤᱭᱳ ᱨᱮ᱾ ᱛᱚ ᱤᱧ ᱫᱚ ᱞᱚᱝ ᱵᱷᱤᱰᱤᱭᱳ ᱥᱟᱭᱤᱡᱽ ᱨᱮᱧ ᱵᱮᱱᱟᱣᱟ, ᱢᱟᱱᱮ ᱥᱚᱨᱴ ᱠᱟᱱ ᱜᱮᱭᱟ, ᱥᱚᱨᱴ ᱥᱴᱳᱨᱤ ᱜᱮ, ᱟᱫᱚ ᱤᱭᱩᱴᱩᱵᱽ ᱥᱟᱭᱤᱡᱽ ᱨᱮ᱾ ᱛᱚ ᱠᱨᱤᱭᱮᱴ ᱨᱮᱧ ᱠᱞᱤᱠᱟ᱾ ᱠᱨᱤᱭᱮᱴ ᱨᱮᱧ ᱠᱞᱤᱠ ᱞᱮᱠᱷᱟᱡ ᱜᱮ ᱱᱚᱜᱼᱚᱝᱠᱟ ᱤᱱᱴᱟᱨᱯᱷᱮᱥ ᱯᱮ ᱧᱮᱞ ᱧᱟᱢᱟ᱾ ᱟᱨ ᱱᱚᱰᱮ ᱠᱟᱴ ᱚᱯᱥᱮᱱ ᱯᱮ ᱧᱮᱞ ᱧᱟᱢ ᱮᱫᱟ᱾ ᱱᱚᱝᱠᱟ ᱤᱱᱴᱟᱨᱯᱷᱮᱥ ᱯᱮ ᱧᱮᱞ ᱧᱟᱢᱟ᱾ ᱟᱨ ᱱᱚᱰᱮ ᱠᱷᱚᱱ ᱜᱮ ᱚᱱᱠᱟᱱ ᱠᱟᱨᱴᱩᱱ ᱵᱷᱤᱰᱤᱭᱳ ᱫᱚᱠᱚ ᱵᱮᱱᱟᱣᱟ᱾ ᱟᱨ ᱱᱚᱰᱮ ᱫᱷᱟᱹᱨᱤᱡ ᱯᱮ ᱧᱮᱞᱮᱫ ᱠᱟᱱ ᱠᱷᱟᱡ ᱫᱚ ᱢᱤᱫᱴᱮᱱ ᱫᱚ ᱞᱟᱭᱤᱠ ᱛᱚᱨᱟᱭ ᱛᱟᱵᱚᱱ ᱯᱮ᱾ ᱧᱟᱢᱟ᱾ ᱟᱨ ᱱᱤᱛᱚᱝ ᱱᱚᱰᱮ ᱠᱷᱚᱱ ᱪᱮᱠᱟ ᱵᱚᱱ ᱵᱮᱱᱟᱣᱟ ᱚᱱᱠᱟᱱ ᱠᱟᱨᱴᱩᱱ ᱵᱷᱤᱰᱤᱭᱳ᱾ ᱛᱚ ᱱᱚᱝᱠᱟᱱ ᱠᱟᱨᱴᱩᱱ ᱵᱷᱤᱰᱤᱭᱳ ᱵᱮᱱᱟᱣ ᱞᱟᱹᱜᱤᱫ ᱛᱮ ᱱᱤᱛᱚᱝ ᱟᱵᱚ ᱚᱱᱟ ᱠᱟᱨᱴᱩᱱ ᱵᱷᱤᱰᱤᱭᱳ ᱨᱮᱱᱟᱝ ᱵᱮᱠᱜᱨᱟᱣᱩᱱᱰ ᱪᱟᱹᱭ ᱵᱚᱱᱟ᱾ ᱛᱚ ᱱᱚᱰᱮ ᱠᱷᱚᱱ ᱵᱮᱠ ᱵᱚᱱ ᱪᱟᱞᱟᱜᱼᱟ᱾ ᱵᱮᱠ ᱪᱟᱞᱟᱣ ᱠᱟᱛᱮ ᱚᱱᱠᱟᱱ ᱠᱟᱨᱴᱩᱱ ᱵᱷᱤᱰᱤᱭᱳ ᱨᱮᱱᱟᱝ ᱵᱮᱠᱜᱨᱟᱣᱩᱱᱰ ᱵᱚᱱ ᱰᱟᱣᱩᱱᱞᱳᱰᱟ᱾ ᱟᱨ ᱠᱟᱨᱴᱩᱱ ᱵᱷᱤᱰᱤᱭᱳ ᱨᱮᱱᱟᱝ ᱵᱮᱠᱜᱨᱟᱣᱩᱱᱰ ᱰᱟᱣᱩᱱᱞᱳᱰ ᱞᱟᱹᱜᱤᱫ ᱱᱚᱜᱼᱚ ᱱᱟ ᱮᱯᱞᱤᱠᱮᱥᱚᱱ ᱪᱟᱹᱭ ᱯᱮᱭᱟ᱾ ᱛᱚ ᱠᱟᱨᱴᱩᱱ ᱵᱷᱤᱰᱤᱭᱳ ᱨᱮᱱᱟᱝ ᱵᱮᱠᱜᱨᱟᱣᱩᱱᱰ ᱰᱟᱣᱩᱱᱞᱳᱰ ᱞᱟᱹᱜᱤᱫ ᱤᱢᱮᱡᱽ ᱥᱟᱨᱪ ᱮᱯᱞᱤᱠᱮᱥᱚᱱ ᱪᱟᱹᱭ ᱯᱮᱭᱟ᱾ ᱟᱜᱟᱨ ᱚᱱᱟ ᱮᱯᱞᱤᱠᱮᱥᱚᱱ ᱯᱮ ᱰᱟᱣᱩᱱᱞᱳᱰ ᱠᱷᱟᱡ ᱫᱚ ᱛᱟᱦᱚᱞᱮ ᱤᱧᱟᱹᱜ ᱰᱤᱥᱠᱨᱤᱯᱥᱚᱱ ᱵᱚᱠᱥ ᱨᱮ ᱚᱱᱟ ᱮᱯᱞᱤᱠᱮᱥᱚᱱ ᱨᱮᱱᱟᱜ ᱞᱤᱝᱠ ᱤᱧ ᱮᱢ ᱠᱟᱫᱟ, ᱚᱸᱰᱮ ᱠᱷᱚᱱ ᱰᱟᱭᱨᱮᱠᱴ ᱯᱮ ᱰᱟᱣᱩᱱᱞᱳᱰ ᱫᱟᱲᱮᱭᱟᱜᱼᱟ᱾ ᱛᱚ ᱱᱚᱰᱮ ᱵᱚᱱ ᱥᱟᱨᱪᱟ ᱠᱟᱨᱴᱩᱱ ᱵᱷᱤᱞᱮᱡᱽ, ᱴᱷᱤᱠ ᱜᱮᱭᱟ, 4K HD᱾ ᱟᱨ ᱱᱚᱰᱮ ᱠᱷᱚᱱ ᱫᱚ ᱠᱚᱯᱤᱨᱟᱭᱤᱴ ᱯᱷᱨᱤ ᱜᱮᱭᱟ ᱱᱚᱣᱟ ᱤᱢᱮᱡᱽ ᱯᱮ ᱰᱟᱣᱩᱱᱞᱳᱰ ᱠᱷᱟᱱ᱾ ᱱᱚᱜᱼᱚᱭ ᱧᱮᱞ ᱯᱮ ᱛᱤᱱᱟᱹᱜ ᱢᱚᱡᱽ ᱤᱢᱮᱡᱽ ᱮᱢ ᱱᱟᱭ᱾ ᱚᱱᱟ ᱠᱚ ᱱᱤᱛᱚᱜ ᱵᱚᱱ ᱰᱟᱣᱩᱱᱞᱳᱰᱟ, ᱡᱟᱦᱟᱸᱴᱟᱜ ᱜᱮ ᱢᱚᱡᱽ ᱵᱚᱱ ᱧᱮᱞ᱾ ᱛᱚ ᱦᱟᱱᱟ ᱰᱟᱭᱞᱚᱜ ᱦᱤᱥᱟᱹᱵ ᱛᱮ, ᱦᱟᱱᱟ ᱰᱟᱭᱞᱚᱜ ᱨᱮ ᱪᱮᱫ ᱮ ᱞᱟᱹᱭ ᱠᱟᱫᱟ ᱚᱱᱟ ᱦᱤᱥᱟᱹᱵ ᱛᱮᱵᱚᱱ ᱰᱟᱣᱩᱱᱞᱳᱰᱟ᱾ ᱚᱱᱠᱟ ᱯᱷᱳᱴᱳ ᱠᱚ ᱰᱟᱣᱩᱱᱞᱳᱰ ᱠᱟᱛᱮ ᱱᱤᱛᱚᱝ ᱱᱚᱰᱮ ᱵᱚᱱ ᱦᱤᱡᱩᱜᱼᱟ ᱟᱨ ᱱᱚᱰᱮ ᱱᱤᱛᱚᱝ ᱚᱱᱟ ᱵᱮᱠᱜᱨᱟᱣᱩᱱᱰ ᱯᱷᱳᱴᱳ ᱵᱚᱱ ᱮᱰᱟ᱾ ᱵᱮᱠᱜᱨᱟᱣᱩᱱᱰ ᱯᱷᱳᱴᱳ ᱮᱰ ᱞᱟᱹᱜᱤᱫ ᱱᱚᱜᱼᱚᱸᱰᱮ ᱯᱮ ᱧᱮᱞ ᱧᱟᱢᱮᱫ, ᱱᱚᱜᱼᱚᱸᱰᱮ ᱢᱤᱰᱤᱭᱟ, ᱚᱸᱰᱮ ᱵᱚᱱ ᱠᱞᱤᱠᱟ᱾ ᱚᱸᱰᱮ ᱠᱞᱤᱠ ᱯᱚᱨ ᱜᱮ ᱦᱟᱸᱜ ᱱᱚᱜᱼᱚᱸᱰᱮ ᱯᱮ ᱧᱮᱞ ᱧᱟᱢ ᱮᱫᱟ, ᱱᱚᱣᱟ ᱫᱚ ᱟᱵᱚᱣᱟᱜ ᱚᱰᱤᱭᱳ ᱯᱮ᱾ ᱛᱚ ᱱᱤᱛᱚᱝ ᱟᱵᱚ ᱚᱱᱟ ᱵᱮᱠᱜᱨᱟᱣᱩᱱᱰ ᱤᱢᱮᱡᱽ ᱵᱚᱱ ᱟᱯᱞᱳᱰᱟ ᱱᱚᱰᱮ᱾ ᱛᱚ ᱟᱯᱞᱳᱰ ᱴᱷᱮᱱ ᱵᱚᱱ ᱠᱞᱤᱠᱟ ᱟᱨ ᱚᱱᱟ ᱡᱟᱦᱟᱸ ᱵᱮᱠᱜᱨᱟᱣᱩᱱᱰ ᱴᱟᱜ ᱚᱱᱟ ᱵᱚᱱ ᱥᱤᱞᱮᱠᱴᱟ᱾ ᱥᱤᱞᱮᱠᱴ ᱠᱟᱛᱮ ᱱᱚᱰᱮ ᱰᱟᱱ ᱴᱷᱮᱡ ᱵᱚᱱ ᱠᱞᱤᱠ ᱜᱚᱫ ᱠᱟᱜᱼᱟ᱾ ᱰᱟᱱ ᱴᱷᱮᱡ ᱠᱞᱤᱠ ᱠᱟᱛᱮ ᱱᱚᱣᱟ ᱧᱮᱞ ᱯᱮ, ᱵᱮᱠᱜᱨᱟᱣᱩᱱᱰ ᱮᱰ ᱮᱱ ᱛᱟᱵᱚᱱᱟ᱾ ᱛᱚ ᱱᱚᱣᱟ ᱵᱮᱠᱜᱨᱟᱣᱩᱱᱰ ᱛᱷᱚᱲᱟ ᱱᱚᱛᱮ ᱧᱚᱜ ᱵᱚᱱ ᱟᱹᱜᱩᱭᱟ᱾ ᱱᱚᱰᱮ ᱵᱚᱱ ᱟᱹᱜᱩᱭᱟ᱾ ᱚᱱᱟ ᱚᱰᱤᱭᱳ ᱟᱹᱜᱩ ᱞᱟᱹᱜᱤᱫ ᱟᱵᱟᱨ ᱢᱤᱰᱤᱭᱟ ᱴᱷᱮᱱ ᱵᱚᱱ ᱠᱞᱤᱠᱟ᱾ ᱢᱤᱰᱤᱭᱟ ᱴᱷᱮᱱ ᱠᱞᱤᱠ ᱠᱟᱛᱮ ᱟᱵᱟᱨ ᱚᱰᱤᱭᱳ ᱚᱯᱥᱮᱱ ᱨᱮᱵᱚᱱ ᱪᱟᱞᱟᱜᱼᱟ᱾ ᱚᱸᱰᱮ ᱠᱷᱚᱱ ᱟᱯᱞᱳᱰ ᱚᱰᱤᱭᱳ ᱨᱮᱵᱚᱱ ᱠᱞᱤᱠᱟ᱾ ᱟᱵᱚᱣᱟᱜ ᱡᱟᱦᱟᱸ ᱵᱚᱱ ᱰᱟᱣᱩᱱᱞᱳᱰ ᱠᱮᱫ ᱦᱟᱸᱰᱮ ᱠᱷᱚᱱ, ᱚᱱᱟ ᱵᱚᱱ ᱥᱤᱞᱮᱠᱴᱟ᱾ ᱱᱟᱨᱮᱥᱚᱱ 1, ᱴᱷᱤᱠ ᱜᱮᱭᱟ, ᱱᱟᱨᱮᱥᱚᱱ 1᱾ ᱚᱸᱰᱮ ᱠᱷᱚᱱ ᱠᱞᱤᱠ ᱠᱟᱛᱮ ᱱᱚᱝᱠᱟ ᱟᱯᱞᱳᱰ ᱴᱷᱮᱱ ᱵᱚᱱ ᱠᱞᱤᱠᱟ᱾ ᱚᱸᱰᱮ ᱵᱚᱱ ᱠᱞᱤᱠᱟ᱾ ᱱᱚᱣᱟ ᱧᱮᱞ ᱯᱮ, ᱚᱰᱤᱭᱳ ᱟᱯᱞᱳᱰ ᱮᱱ ᱛᱟᱵᱚᱱᱟ, ᱟᱸᱡᱚᱢ ᱞᱮᱯᱮ᱾ एक गरीब किसान के पास छोटी सी जमीन थी। वो अपनी फसल को लेकर हमेशा चिंतित रहता था। ᱛᱚᱵᱮ ᱟᱸᱡᱚᱢ ᱠᱮᱫᱟ, ᱱᱤᱛᱚᱝ ᱜᱟᱨᱤᱵ ᱠᱤᱥᱟᱱ ᱵᱚᱱ ᱟᱹᱜᱩᱭᱟ᱾ ᱚᱱᱮ ᱜᱟᱨᱤᱵ ᱠᱤᱥᱟᱱ ᱟᱹᱜᱩ ᱞᱟᱹᱜᱤᱫ ᱱᱚᱰᱮ ᱠᱮᱨᱮᱠᱴᱟᱨ ᱚᱯᱥᱮᱱ ᱱᱚᱜᱼᱚᱭ ᱠᱚᱱᱟ ᱨᱮᱯᱮ ᱧᱮᱞ ᱧᱟᱢᱮᱫ, ᱚᱱᱟ ᱠᱚᱱᱟ ᱨᱮ ᱚᱸᱰᱮ ᱵᱚᱱ ᱠᱞᱤᱠᱟ᱾ ᱚᱸᱰᱮ ᱠᱞᱤᱠ ᱯᱚᱨ ᱱᱚᱜᱼᱚᱭ ᱧᱮᱞ ᱯᱮ ᱛᱤᱱᱟᱹᱜ ᱜᱟᱱ ᱠᱮᱨᱮᱠᱴᱟᱨ ᱢᱮᱱᱟᱜ ᱠᱚᱣᱟ, ᱡᱚᱛᱚ ᱯᱷᱨᱤ ᱜᱮᱭᱟ ᱠᱚ᱾ ᱟᱨ ᱱᱩᱠᱩ ᱴᱟᱜ ᱫᱚ ᱵᱟᱠᱚ ᱯᱷᱨᱤᱭᱟ᱾ ᱱᱚᱜᱼᱚᱭ ᱟᱯᱜᱨᱮᱰ ᱚᱯᱥᱮᱱ ᱧᱮᱞ ᱧᱟᱢᱚᱜ ᱠᱟᱱ, ᱱᱚᱰᱮ ᱵᱚᱱ ᱚᱞᱟ ᱠᱤᱥᱟᱱ᱾ ᱠᱤᱥᱟᱱ ᱚᱞ ᱠᱟᱛᱮ ᱱᱚᱜᱼᱚᱭ ᱧᱮᱞ ᱯᱮ, ᱱᱩᱭ ᱴᱷᱟᱜ ᱠᱮᱨᱮᱠᱴᱟᱨ ᱵᱚᱱ ᱥᱤᱞᱮᱠᱴ ᱮᱭᱟ᱾ ᱱᱩᱭ ᱴᱷᱟᱜ ᱠᱮᱨᱮᱠᱴᱟᱨ ᱥᱤᱞᱮᱠᱴ ᱠᱟᱛᱮ ᱱᱤᱛᱚᱝ ᱮᱱᱤᱢᱮᱥᱚᱱ, ᱱᱚᱜᱼᱚᱭ ᱧᱮᱞ ᱯᱮ, ᱮᱱᱤᱢᱮᱥᱚᱱ ᱫᱩᱲᱩᱵ ᱟᱜ ᱢᱮᱱᱟᱜᱼᱟ, ᱜᱤᱛᱤᱡ ᱟᱜ ᱢᱮᱱᱟᱜᱼᱟ, ᱟᱭᱢᱟ ᱨᱚᱠᱚᱢ ᱮᱱᱤᱢᱮᱥᱚᱱ ᱢᱮᱱᱟᱜᱼᱟ᱾ ᱱᱚᱜᱼᱚᱭ ᱧᱮᱞ ᱯᱮ, ᱛᱚ ᱱᱚᱜᱼᱚ ᱱᱟ ᱞᱟᱣᱟᱜ ᱵᱚᱱ ᱥᱤᱞᱮᱠᱴᱟ᱾ ᱚᱸᱰᱮ ᱵᱚᱱ ᱠᱞᱤᱠ ᱞᱮᱠᱷᱟᱡ ᱜᱮ ᱱᱚᱝᱠᱟ ᱚᱯᱥᱮᱱ ᱵᱚᱱ ᱧᱮᱞ ᱧᱟᱢᱟ᱾ ᱯᱞᱮ ᱠᱟᱛᱮᱧ ᱩᱫᱩᱜ ᱵᱚᱱ ᱜᱮ᱾ एक गरीब किसान के पास छोटी सी जमीन थी। ᱛᱚ ᱱᱚᱰᱮ ᱞᱟᱣ ᱮᱱᱤᱢᱮᱥᱚᱱ ᱢᱟ ᱦᱮᱡ ᱮᱱ, ᱱᱤᱛᱚᱜ ᱩᱱᱤᱭᱟᱜ ᱛᱤ ᱨᱮ ᱚᱱᱟ ᱴᱟᱹᱢᱱᱤ ᱪᱤᱠᱟ ᱵᱚᱱ ᱟᱹᱜᱩᱭᱟ, ᱚᱱᱟᱜᱤᱧ ᱞᱟᱹᱭ ᱵᱚᱱᱟ᱾ ᱢᱚᱡᱽ ᱛᱮ ᱧᱮᱞ ᱛᱟᱵᱚᱱ ᱯᱮ, ᱱᱚᱰᱮ ᱩᱱᱤᱭᱟᱜ ᱛᱤ ᱨᱮ ᱴᱟᱹᱢᱱᱤ ᱵᱚᱱ ᱟᱹᱜᱩᱭᱟ, ᱴᱷᱤᱠ ᱜᱮᱭᱟ᱾ ᱛᱚ ᱴᱟᱹᱢᱱᱤ ᱟᱹᱜᱩ ᱞᱟᱹᱜᱤᱫ ᱱᱤᱛᱚᱝ ᱱᱚᱜᱼᱚ ᱱᱟ ᱞᱟᱛᱟᱨ ᱨᱮ ᱛᱷᱚᱲᱟ ᱵᱚᱱ ᱥᱠᱨᱚᱞ ᱧᱚᱜᱟ ᱟᱨ ᱱᱚᱰᱮ ᱵᱚᱱ ᱠᱞᱤᱠᱟ ᱯᱨᱚᱯᱥ, ᱴᱷᱤᱠ ᱜᱮᱭᱟ᱾ ᱱᱚᱜᱼᱚᱭ ᱧᱮᱞ ᱯᱮ, ᱱᱚᱜᱼᱚ ᱱᱟ ᱯᱨᱚᱯᱥ, ᱚᱱᱟ ᱪᱚᱥᱢᱟ ᱞᱮᱠᱟᱱ, ᱚᱸᱰᱮ ᱵᱚᱱ ᱠᱞᱤᱠᱟ᱾ ᱱᱚᱜᱼᱚᱭ ᱧᱮᱞ ᱯᱮ, ᱞᱮᱯᱷᱴ ᱦᱮᱱᱰ ᱨᱮ ᱢᱤᱫᱴᱮᱱ ᱢᱮᱱᱟᱜᱼᱟ, ᱨᱟᱭᱤᱴ ᱦᱮᱱᱰ ᱨᱮ᱾ ᱛᱚ ᱞᱮᱯᱷᱴ ᱦᱮᱱᱰ ᱨᱮᱵᱚᱱ ᱥᱤᱞᱮᱠᱴᱟ᱾ ᱟᱨ ᱟᱭᱢᱟ ᱯᱮ ᱧᱮᱞ ᱧᱟᱢᱟ ᱱᱚᱜᱼᱚ ᱱᱟ ᱠᱚ, ᱟᱜᱼᱥᱟᱨ, ᱛᱨᱤᱥᱩᱞ ᱠᱚ᱾ ᱟᱭᱢᱟ ᱠᱤᱪᱷᱩ ᱢᱮᱱᱟᱜᱼᱟ᱾ ᱱᱤᱛᱚᱜ ᱟᱵᱚ ᱴᱟᱢᱱᱤ ᱵᱚᱱ ᱤᱭᱟᱹᱭᱟ, ᱞᱟᱭ ᱫᱟᱭ, ᱡᱮᱢᱚᱱ ᱠᱤ ᱞᱟᱭ ᱫᱟᱭ ᱚᱱᱮ ᱚᱱᱠᱟ᱾ ᱛᱚ ᱱᱚᱜᱼᱚᱭ ᱴᱟᱢᱱᱤ ᱵᱚᱱ ᱥᱤᱞᱮᱠᱴᱟ᱾ ᱴᱟᱢᱱᱤ ᱵᱚᱱ ᱥᱤᱞᱮᱠᱴ ᱞᱮᱠᱷᱟᱡ ᱜᱮ ᱱᱚᱜᱼᱚᱭ ᱧᱮᱞ ᱯᱮ, ᱴᱟᱢᱱᱤ ᱢᱟ ᱮᱰ ᱮᱱ, ᱠᱤᱱᱛᱩ ᱴᱟᱢᱱᱤ ᱩᱞᱴᱟᱹᱣ ᱮ ᱥᱟᱵ ᱠᱟᱫᱟ, ᱴᱷᱤᱠ ᱜᱮᱭᱟ᱾ ᱛᱚ ᱱᱚᱸᱰᱮ ᱞᱟᱛᱟᱨ ᱯᱮ ᱧᱮᱞ ᱧᱟᱢ ᱮᱫᱟ, ᱚᱱᱟ ᱠᱚᱨᱮ ᱠᱟᱥᱴᱚᱢᱟᱭᱤᱡᱽ ᱡᱤᱱᱤᱥ ᱢᱮᱱᱟᱜᱼᱟ, ᱚᱸᱰᱮ ᱵᱚᱱ ᱠᱟᱥᱴᱚᱢᱟᱭᱤᱡᱟ᱾ ᱛᱚ ᱯᱨᱚᱛᱷᱚᱢ ᱨᱮᱱᱟᱜ ᱵᱚᱱ ᱥᱤᱞᱮᱠᱴ ᱞᱮᱠᱷᱟᱱ ᱱᱚᱜᱼᱚᱭ ᱧᱮᱞ ᱯᱮ ᱦᱟᱱᱛᱮ ᱥᱟᱺᱜᱤᱧᱚᱜᱼᱟ, ᱢᱚᱡᱽ ᱛᱮᱯᱮ ᱧᱮᱞ ᱛᱟᱵᱚᱱᱟ ᱱᱚᱸᱰᱮ᱾ ᱟᱨ ᱞᱟᱛᱟᱨ ᱨᱮᱱᱟᱜ ᱵᱚᱱ ᱤᱭᱟᱹ ᱞᱮᱠᱷᱟᱱ ᱱᱚᱜᱼᱚᱭ ᱧᱮᱞ ᱯᱮ ᱞᱟᱛᱟᱨᱚᱜᱼᱟ ᱟᱨᱚ ᱪᱮᱛᱟᱱᱚᱜᱼᱟ, ᱴᱷᱤᱠ ᱜᱮᱭᱟ᱾ ᱛᱚ ᱚᱱᱠᱟ ᱮᱰᱡᱟᱥᱴ ᱠᱟᱛᱮ ᱵᱚᱱ ᱤᱭᱟᱹᱭᱟ᱾ ᱱᱚᱜᱼᱚᱭ ᱧᱮᱞ ᱯᱮ ᱩᱞᱴᱟᱹᱣ ᱜᱮ ᱤᱭᱟᱹᱜ ᱠᱟᱱᱟ, ᱴᱷᱤᱠ ᱜᱮᱭᱟ᱾ ᱛᱚ ᱱᱚᱣᱟ ᱪᱤᱠᱟᱹ ᱵᱚᱱ ᱥᱚᱡᱷᱮᱭᱟ? ᱱᱚᱜᱼᱚᱭ ᱪᱮᱛᱟᱱ ᱨᱮᱯᱮ ᱧᱮᱞ ᱧᱟᱢ ᱮᱫᱟ ᱯᱷᱞᱤᱯ, ᱛᱚ ᱚᱸᱰᱮ ᱵᱚᱱ ᱠᱞᱤᱠ ᱞᱮᱠᱷᱟᱡ ᱜᱮ ᱦᱟᱱᱮ ᱧᱮᱞ ᱯᱮ ᱦᱟᱱᱛᱮ ᱱᱟᱛᱮᱜ ᱠᱟᱱᱟ᱾ ᱟᱨ ᱯᱷᱞᱤᱯ Y ᱯᱮ ᱧᱮᱞ ᱧᱟᱢ ᱮᱫᱟ, ᱱᱤᱛᱚᱜ ᱧᱮᱞ ᱯᱮ ᱥᱚᱡᱷᱮᱭᱮᱱ ᱛᱟᱵᱚᱱᱟ, ᱴᱷᱤᱠ ᱜᱮᱭᱟ᱾ ᱟᱜᱟᱨ ᱚᱱᱠᱟ ᱩᱞᱴᱟᱹᱣ ᱜᱮ ᱦᱤᱡᱩᱜ ᱠᱟᱱ ᱛᱟᱯᱮ ᱠᱷᱟᱡ ᱛᱟᱦᱚᱞᱮ ᱱᱚᱜᱼᱚ ᱱᱟ ᱥᱟᱭᱤᱰ ᱨᱮᱯᱮ ᱠᱞᱤᱠᱟ᱾ ᱟᱨ ᱡᱩᱫᱤ ᱦᱟᱱᱛᱮ ᱯᱮ ᱞᱟᱹᱭ ᱦᱚᱪᱚᱭᱮᱫ ᱠᱷᱟᱡ ᱛᱟᱦᱚᱞᱮ ᱦᱟᱱᱟ ᱥᱟᱭᱤᱰ ᱯᱮ ᱞᱟᱹᱭ ᱦᱚᱪᱚᱭᱮᱫ ᱠᱷᱟᱡ ᱛᱟᱦᱚᱞᱮ ᱱᱚᱜᱼᱚ ᱱᱟ ᱱᱟᱹᱭ ᱥᱟᱭᱤᱰ ᱨᱮᱯᱮ ᱠᱞᱤᱠᱟ᱾ ᱛᱚ ᱦᱩᱭᱮᱱ ᱛᱟᱵᱚᱱᱟ᱾ ᱱᱤᱛᱚᱜ ᱱᱩᱭ ᱚᱱᱟ ᱛᱤ ᱴᱷᱮᱡ ᱡᱮᱢᱚᱱᱮ ᱥᱟᱵ ᱠᱟᱜ ᱚᱱᱮ ᱚᱱᱠᱟ ᱵᱚᱱ ᱮᱰᱡᱟᱥᱴᱟ᱾ ᱛᱚ ᱚᱱᱠᱟ ᱮᱰᱡᱟᱥᱴ ᱠᱟᱛᱮ ᱠᱟᱴ ᱚᱯᱥᱮᱱ ᱨᱮᱵᱚᱱ ᱠᱞᱤᱠᱟ ᱟᱨ ᱛᱷᱚᱲᱟ ᱵᱚᱱ ᱠᱟᱹᱴᱤᱡ ᱧᱚᱜ ᱠᱮᱭᱟ᱾ ᱠᱟᱹᱴᱤᱡ ᱧᱚᱜ ᱠᱟᱛᱮ ᱱᱚᱰᱮ ᱵᱚᱱ ᱮᱰᱡᱟᱥᱴ ᱮᱭᱟ, ᱡᱮᱢᱚᱱ ᱠᱤ ᱠᱟᱹᱢᱤᱭᱮᱫ ᱞᱮᱠᱟ ᱦᱟᱱᱟᱴᱟᱝ ᱠᱷᱮᱛ ᱨᱮ᱾ ᱛᱚ ᱯᱞᱮ ᱠᱟᱛᱮ ᱵᱚᱱ ᱩᱫᱩᱜ ᱵᱚᱱ ᱜᱤᱧ ᱢᱤᱫ ᱫᱷᱟᱣ᱾ एक गरीब किसान के पास छोटी सी जमीन थी। वो अपनी फसल को लेकर हमेशा चिंतित रहता था। ᱛᱚ ᱯᱮ ᱧᱮᱞ ᱠᱮᱫᱟ, ᱦᱩᱭᱱᱟ ᱢᱤᱫᱴᱮᱱ ᱫᱚ᱾ ᱟᱨᱚ ᱢᱤᱫᱴᱮᱱ ᱵᱚᱱ ᱟᱹᱜᱩᱭᱟ ᱵᱷᱚᱭᱮᱥ᱾ ᱛᱚ ᱵᱷᱚᱭᱮᱥ ᱟᱹᱜᱩ ᱞᱟᱹᱜᱤᱫ ᱟᱵᱟᱨ ᱚᱱᱠᱟ ᱜᱮᱵᱚᱱ ᱠᱞᱤᱠᱟ ᱚᱰᱤᱭᱳ ᱴᱷᱮᱡ᱾ ᱚᱰᱤᱭᱳ ᱴᱷᱮᱡ ᱠᱞᱤᱠ ᱠᱟᱛᱮ ᱟᱵᱟᱨ ᱱᱤᱛᱚᱝ ᱩᱱᱤ ᱠᱤᱥᱟᱱᱟᱜ ᱵᱷᱚᱭᱮᱥ ᱵᱚᱱ ᱟᱹᱜᱩᱭᱟ᱾ ᱠᱤᱥᱟᱱᱟᱜ ᱵᱷᱚᱭᱮᱥ ᱟᱹᱜᱩ ᱠᱟᱛᱮ ᱛᱚᱵᱚᱱ ᱠᱞᱤᱠᱟ᱾ ᱛᱚ ᱪᱮᱫ ᱞᱟᱹᱭ ᱠᱮᱫᱟ ᱟᱸᱡᱚᱢ ᱯᱮ᱾ हे भगवान, मेरी फसल इस बार अच्छी हो जाए। ᱛᱚ ᱱᱚᱝᱠᱟ ᱚᱱᱟ ᱞᱟᱹᱜᱤᱫ ᱱᱚᱰᱮ ᱵᱚᱱ ᱜᱮᱫᱟ᱾ ᱱᱚᱰᱮ ᱜᱮᱫ ᱞᱟᱹᱜᱤᱫ ᱱᱚᱜᱼᱚ ᱱᱚᱰᱮ ᱠᱟᱹᱯᱪᱤ ᱚᱯᱥᱮᱱ ᱯᱮ ᱧᱮᱞ ᱧᱟᱢ ᱮᱫᱟ ᱱᱚᱜᱼᱚ ᱱᱟ ᱪᱮᱛᱟᱱ ᱨᱮ, ᱚᱸᱰᱮ ᱵᱚᱱ ᱠᱞᱤᱠᱟ᱾ ᱚᱸᱰᱮ ᱠᱷᱚᱱ ᱪᱮᱛᱟᱱ ᱚᱯᱥᱮᱱ ᱨᱮᱵᱚᱱ ᱠᱞᱤᱠᱟ, ᱧᱮᱞ ᱯᱮ ᱜᱮᱫ ᱮᱱ ᱛᱟᱵᱚᱱᱟ᱾ ᱜᱮᱫ ᱠᱟᱛᱮ ᱱᱚᱱᱛᱮ ᱵᱚᱱ ᱥᱠᱨᱚᱞᱟ, ᱱᱚᱜᱼᱚᱭ ᱰᱤᱞᱤᱴ ᱴᱷᱮᱱ ᱵᱚᱱ ᱠᱞᱤᱠᱟ᱾ ᱛᱚ ᱞᱮᱵᱮᱞ ᱨᱮ ᱰᱤᱞᱤᱴᱚᱜ ᱛᱟᱵᱚᱱᱟ᱾ ᱟᱜᱟᱨ ᱱᱚᱣᱟ ᱣᱮᱵᱥᱟᱭᱤᱴ ᱨᱮᱱᱟᱜ ᱯᱷᱩᱞ ᱴᱩᱴᱳᱨᱤᱭᱟᱞ ᱪᱟᱹᱭ ᱯᱮᱭᱟ, ᱛᱚ ᱠᱚᱢᱮᱱᱴ ᱨᱮ ᱞᱟᱹᱭ ᱛᱟᱵᱚᱱ ᱯᱮ, ᱯᱷᱩᱞ ᱴᱩᱴᱳᱨᱤᱭᱟᱞ ᱱᱚᱣᱟ ᱣᱮᱵᱥᱟᱭᱤᱴ ᱨᱮᱱᱟᱜ ᱤᱧᱤᱧ ᱟᱹᱜᱩᱭ ᱛᱟᱵᱚᱱᱟ ᱚᱵᱚᱥᱥᱳᱭ᱾ ᱛᱚ ᱮᱴᱟᱜ ᱵᱮᱠᱜᱨᱟᱣᱩᱱᱰ ᱵᱚᱱ ᱮᱰᱟ, ᱴᱷᱤᱠ ᱜᱮᱭᱟ, ᱮᱴᱟᱜ ᱵᱮᱠᱜᱨᱟᱣᱩᱱᱰ ᱵᱚᱱ ᱮᱰᱟ᱾ ᱮᱴᱟᱜᱟᱜ ᱵᱮᱠᱜᱨᱟᱣᱩᱱᱰ ᱮᱰ ᱞᱟᱹᱜᱤᱫ ᱱᱚᱰᱮ ᱟᱵᱟᱨ ᱚᱱᱠᱟ ᱜᱮᱵᱚᱱ, ᱪᱮᱫ ᱞᱮᱠᱟ ᱦᱟᱱᱟ ᱵᱮᱠᱜᱨᱟᱣᱩᱱᱰ ᱵᱚᱱ ᱮᱰ ᱞᱮᱫ, ᱚᱱᱠᱟ ᱜᱮᱵᱚᱱ ᱮᱰᱟ᱾ ᱛᱚ ᱵᱮᱠᱜᱨᱟᱣᱩᱱᱰ ᱮᱰ ᱮᱱ ᱛᱟᱵᱚᱱᱟ᱾ ᱱᱤᱛᱚᱝ ᱠᱮᱨᱮᱠᱴᱟᱨ ᱵᱚᱱ ᱟᱹᱜᱩᱭᱮᱭᱟ᱾ ᱠᱮᱨᱮᱠᱴᱟᱨ ᱟᱹᱜᱩ ᱞᱟᱹᱜᱤᱫ ᱟᱵᱟᱨ ᱚᱸᱰᱮ ᱜᱮᱵᱚᱱ ᱠᱞᱤᱠᱟ᱾ ᱟᱨ ᱩᱱᱤ ᱠᱤᱥᱟᱱ ᱜᱮ ᱥᱤᱞᱮᱠᱴ ᱠᱟᱛᱮ ᱱᱚᱝᱠᱟ ᱥᱤᱞᱮᱠᱴ ᱠᱚᱨᱟᱭ ᱛᱟᱦᱮᱱᱟ᱾ ᱱᱤᱛᱚᱝ ᱮᱱᱤᱢᱮᱥᱚᱱ ᱥᱤᱞᱮᱠᱴ ᱦᱩᱭᱩᱜ ᱛᱟᱵᱚᱱᱟ᱾ ᱛᱚ ᱱᱤᱛᱚᱝ ᱮ ᱨᱚᱲ ᱮᱫᱟ ᱩᱱᱤ ᱠᱤᱥᱟᱱ, ᱴᱷᱤᱠ ᱜᱮᱭᱟ᱾ ᱛᱚ ᱱᱚᱰᱮ ᱯᱮ ᱧᱮᱞᱟ, ᱱᱚᱣᱟ ᱫᱚ ᱥᱟᱭᱤᱰ ᱥᱮᱫ ᱠᱷᱚᱡ, ᱟᱜᱟᱨ ᱱᱩᱭ ᱛᱟᱭᱱᱚᱢ ᱥᱮᱫ ᱠᱷᱚᱡ ᱯᱮ ᱮᱰ ᱦᱚᱪᱚᱭ ᱠᱷᱟᱡ, ᱛᱟᱦᱚᱞᱮ ᱱᱚᱰᱮ ᱯᱮ ᱧᱮᱞ ᱧᱟᱢᱟ ᱵᱮᱠ᱾ ᱛᱚ ᱚᱸᱰᱮ ᱯᱮ ᱠᱞᱤᱠ ᱞᱮᱠᱷᱟᱡ ᱜᱮ ᱱᱚᱜᱼᱚᱭ ᱧᱮᱞ ᱯᱮ ᱛᱟᱭᱱᱚᱢ ᱥᱮᱫ, ᱟᱨ ᱞᱟᱦᱟ ᱥᱮᱫ ᱯᱮ ᱞᱟᱹᱭ ᱦᱚᱪᱚᱭᱮᱫ ᱠᱷᱟᱡ, ᱛᱟᱦᱚᱞᱮ ᱱᱚᱰᱮ ᱯᱮ ᱠᱞᱤᱠᱟ, ᱱᱚᱜᱼᱚᱭ ᱧᱮᱞ ᱯᱮ ᱞᱟᱦᱟ ᱥᱮᱫ ᱦᱩᱭᱱᱟ, ᱴᱷᱤᱠ ᱜᱮᱭᱟ᱾ ᱛᱚ ᱞᱟᱦᱟ ᱥᱮᱫ ᱠᱷᱚᱡ ᱮ ᱨᱚᱲ ᱮᱫᱟ, ᱴᱷᱤᱠ ᱜᱮᱭᱟ᱾ ᱚᱱᱮ ᱚᱱᱠᱟ ᱵᱚᱱ ᱠᱞᱤᱠᱟ᱾ ᱛᱚ ᱱᱚᱰᱮ ᱵᱚᱱ ᱠᱞᱤᱠᱟ ᱱᱚᱜᱼᱚᱭ ᱴᱟᱜ, ᱱᱚᱣᱟ ᱮᱱᱤᱢᱮᱥᱚᱱ ᱠᱞᱤᱠ ᱠᱟᱛᱮ ᱱᱚᱰᱮ ᱛᱷᱚᱲᱟ ᱵᱚᱱ ᱞᱟᱹᱴᱩ ᱧᱚᱜᱮᱭᱟ, ᱚᱱᱟ ᱠᱷᱮᱛ ᱥᱮᱫ ᱠᱚᱭᱚᱜ ᱠᱟᱛᱮ ᱚᱱᱠᱟ᱾ ᱟᱨ ᱱᱤᱛᱚᱜ ᱧᱮᱞ ᱞᱟᱦᱟᱭ ᱛᱟᱵᱚᱱ ᱯᱮ᱾ हे भगवान, मेरी फसल इस बार अच्छी हो जाए। ᱛᱚ ᱱᱚᱜᱼᱚᱭ ᱧᱮᱞ ᱯᱮ, ᱦᱩᱭ ᱢᱟ ᱦᱩᱭᱮᱱ, ᱱᱤᱛᱚᱝ ᱨᱤᱭᱮᱠᱥᱚᱱ ᱛᱷᱚᱲᱟ ᱵᱟᱭ ᱮᱢ ᱫᱟᱲᱮᱭᱟᱜ ᱠᱟᱱᱟ᱾ ᱛᱚ ᱨᱤᱭᱮᱠᱥᱚᱱ ᱞᱟᱹᱜᱤᱫ ᱟᱵᱟᱨ ᱱᱚᱰᱮ ᱵᱚᱱ ᱠᱞᱤᱠᱟ, ᱩᱱᱤ ᱠᱮᱨᱮᱠᱴᱟᱨ ᱤᱭᱟᱹ ᱴᱷᱮᱱ᱾ ᱚᱸᱰᱮ ᱠᱞᱤᱠ ᱠᱟᱛᱮ ᱱᱚᱜᱼᱚᱭ ᱠᱚᱱᱴᱨᱳᱞ ᱨᱮᱯᱮ ᱧᱮᱞ ᱧᱟᱢ ᱮᱫᱟ, ᱞᱟᱛᱟᱨ ᱨᱮ ᱱᱚᱜᱼᱚᱭ ᱠᱚᱱᱴᱨᱳᱞ, ᱚᱸᱰᱮ ᱵᱚᱱ ᱠᱞᱤᱠᱟ᱾ ᱚᱱᱟ ᱠᱚᱱᱴᱨᱳᱞ ᱴᱷᱮᱱ ᱵᱚᱱ ᱠᱞᱤᱠ ᱠᱷᱟᱡ ᱜᱮ ᱱᱚᱜᱼᱚᱭ ᱧᱮᱞ ᱯᱮ, ᱠᱚᱱᱴᱨᱳᱞ ᱨᱟᱸᱜᱟᱣᱟᱜ ᱢᱮᱱᱟᱜᱼᱟ, ᱨᱟᱜ ᱟᱜ ᱢᱮᱱᱟᱜᱼᱟ, ᱟᱭᱢᱟ ᱠᱤᱪᱷᱩ ᱢᱮᱱᱟᱜᱼᱟ, ᱴᱷᱤᱠ ᱜᱮᱭᱟ᱾ ᱛᱚ ᱪᱤᱱᱛᱟᱹ ᱵᱷᱟᱵᱮᱭ ᱨᱚᱲ ᱮᱫᱟ, ᱛᱚ ᱚᱱᱟ ᱞᱟᱹᱜᱤᱫ ᱱᱚᱜᱼᱚᱭ ᱧᱮᱞ ᱯᱮ, ᱱᱚᱜᱼᱚ ᱴᱷᱮᱱ ᱵᱚᱱ ᱠᱞᱤᱠᱟ᱾ ᱚᱸᱰᱮ ᱠᱞᱤᱠ ᱠᱟᱛᱮ ᱱᱚᱜᱼᱚᱭ ᱮᱯᱞᱟᱭ ᱨᱮᱵᱚᱱ ᱠᱞᱤᱠᱟ᱾ ᱱᱚᱜᱼᱚᱭ ᱧᱮᱞ ᱯᱮ ᱦᱩᱭᱮᱱ ᱛᱟᱵᱚᱱᱟᱭ, ᱧᱮᱞ ᱞᱟᱦᱟ ᱛᱟᱵᱚᱱ ᱯᱮ᱾ हे भगवान, मेरी फसल इस बार अच्छी हो जाए। ᱟᱸᱡᱚᱢ ᱠᱮᱫᱟ ᱯᱮ? ᱟᱵᱟᱨ ᱮᱴᱟᱜ ᱵᱷᱚᱭᱮᱥ ᱵᱚᱱ ᱮᱰᱟ᱾ ᱚᱱᱠᱟ ᱜᱮ ᱵᱷᱚᱭᱮᱥ ᱠᱚ, ᱵᱮᱠᱜᱨᱟᱣᱩᱱᱰ ᱠᱚ ᱮᱰ ᱮᱰ ᱛᱮ ᱢᱤᱫᱴᱮᱱ PC ᱞᱮᱵᱮᱞ ᱠᱟᱨᱴᱩᱱ ᱵᱚᱱ ᱵᱮᱱᱟᱣ ᱫᱟᱲᱮᱭᱟᱜᱼᱟ ᱱᱚᱣᱟ ᱣᱮᱵᱥᱟᱭᱤᱴ ᱠᱷᱚᱱ᱾ ᱟᱨ ᱱᱚᱣᱟ ᱣᱮᱵᱥᱟᱭᱤᱴ ᱫᱚ ᱟᱹᱰᱤ ᱠᱚᱢ ᱦᱚᱲ ᱠᱚ ᱵᱟᱲᱟᱭᱟ, ᱱᱚᱣᱟ ᱣᱮᱵᱥᱟᱭᱤᱴ ᱠᱷᱚᱱ ᱠᱟᱨᱴᱩᱱ ᱵᱮᱱᱟᱣ ᱫᱚ᱾ ᱟᱜᱟᱨ ᱱᱚᱣᱟ ᱠᱟᱨᱴᱩᱱ ᱵᱮᱱᱟᱣ ᱨᱮᱱᱟᱜ ᱴᱩᱴᱳᱨᱤᱭᱟᱞ ᱪᱟᱹᱭ ᱯᱮᱭᱟ, ᱯᱷᱩᱞ ᱴᱩᱴᱳᱨᱤᱭᱟᱞ ᱱᱚᱣᱟ ᱣᱮᱵᱥᱟᱭᱤᱴ ᱨᱮᱱᱟᱜ, ᱛᱚ ᱚᱵᱚᱥᱥᱳᱭ ᱠᱚᱢᱮᱱᱴ ᱨᱮᱯᱮ ᱞᱟᱹᱭ ᱛᱟᱵᱚᱱᱟ, ᱟᱹᱜᱩᱭ ᱛᱟᱵᱚᱱᱟᱹᱧ᱾ ᱱᱤᱛᱚᱝ ᱱᱟᱨᱮᱥᱚᱱ 2 ᱨᱮᱱᱟᱜ ᱵᱚᱱ ᱪᱟᱞᱟᱜᱼᱟ᱾ ᱚᱱᱟ ᱵᱚᱱ ᱠᱞᱤᱠᱟ᱾ ᱟᱨ ᱱᱚᱜᱼᱚᱭ ᱧᱮᱞ ᱯᱮ᱾ एक दिन आसमान में काले बादल छा गए। किसान को डर लगा कि तेज बारिश उसकी पूरी फसल बर्बाद कर सकती है। ᱛᱚ ᱯᱮ ᱟᱸᱡᱚᱢ ᱠᱮᱫᱟ, ᱱᱤᱛᱚᱝ ᱟᱵᱟᱨ ᱮᱴᱟᱜ ᱵᱮᱠᱜᱨᱟᱣᱩᱱᱰ ᱟᱹᱜᱩᱭ ᱦᱩᱭᱩᱜᱼᱟ᱾ एक दिन आसमान ᱯᱚᱨᱮᱨ ᱫᱤᱱ ᱨᱮᱱᱟᱝ᱾ ᱛᱚ ᱚᱱᱟ ᱟᱥᱢᱟᱱ ᱨᱮᱱᱟᱝ ᱟᱹᱜᱩ ᱦᱩᱭᱩᱜᱼᱟ, ᱟᱥᱢᱟᱱ ᱨᱮᱱᱟᱝ᱾ ᱛᱚ ᱚᱱᱟ ᱵᱷᱤᱰᱤᱭᱳ ᱠᱞᱤᱯ ᱵᱚᱱ ᱟᱹᱜᱩᱭᱟ᱾ काले बादल, आसमान में काले बादल। ᱛᱚ ᱯᱮᱦᱞᱮ ᱥᱮ ᱱᱚᱣᱟ ᱵᱷᱤᱰᱤᱭᱳ ᱠᱞᱤᱯ ᱫᱚᱧ ᱵᱮᱱᱟᱣ ᱟᱠᱟᱫ ᱛᱟᱦᱮᱱᱟ᱾ ᱟᱨ ᱯᱷᱳᱱ ᱛᱮᱯᱮ ᱵᱮᱱᱟᱣ ᱠᱷᱟᱡ ᱫᱚ ᱴᱟᱭᱤᱢ ᱫᱚ ᱞᱟᱜᱟᱜ ᱜᱮᱭᱟ ᱵᱚᱭᱦᱟ᱾ ᱛᱚ ᱛᱷᱚᱲᱟ ᱫᱷᱳᱨᱡᱚ ᱯᱮ ᱫᱚᱦᱚᱭ ᱛᱟᱵᱚᱱᱟ᱾ PC ᱞᱮᱵᱮᱞ ᱠᱟ ᱠᱟᱨᱴᱩᱱ ᱵᱚᱱ ᱵᱮᱱᱟᱣ ᱮᱫᱟ, ᱛᱚ ᱴᱟᱭᱤᱢ ᱫᱚ ᱞᱟᱜᱟᱜ ᱜᱮᱭᱟ᱾ ᱛᱚ ᱱᱚᱜᱼᱚᱭ ᱧᱮᱞ ᱯᱮ, आसमान में काले बादल, ᱴᱷᱤᱠ ᱜᱮᱭᱟ? ᱧᱮᱞ ᱞᱮᱯᱮ ᱵᱷᱤᱰᱤᱭᱳ ᱠᱞᱤᱯ᱾ और अच्छी हो जाए। एक दिन आसमान में काले बादल छा गए। किसान को डर लगा कि तेज बारिश उसकी पूरी फसल बर्बाद कर सकती है। ᱛᱚ ᱯᱮ ᱧᱮᱞ ᱠᱮᱫᱟ᱾ ᱛᱚ ᱱᱚᱣᱟ ᱛᱷᱚᱲᱟ ᱵᱚᱱ ᱜᱮᱫ ᱧᱚᱜᱟ᱾ ᱟᱜᱟᱨ ᱞᱟᱹᱴᱩ ᱯᱮ ᱞᱟᱹᱭᱮᱫ ᱠᱷᱟᱡ ᱯᱮ ᱞᱟᱹᱴᱩ ᱫᱟᱲᱮᱭᱟᱜᱼᱟ᱾ ᱛᱚ ᱱᱚᱜᱼᱚ ᱱᱟ ᱦᱤᱥᱟᱹᱵ ᱨᱮᱵᱚᱱ ᱜᱮᱫᱟ᱾ ᱛᱚ ᱱᱚᱜᱼᱚᱭ ᱧᱮᱞ ᱯᱮ ᱦᱩᱭᱱᱟ᱾ पूरी फसल बर्बाद कर सकती है। ᱩᱥᱠᱮ ᱵᱟᱫ ᱨᱮᱱᱟᱜ ᱵᱷᱚᱭᱮᱥ ᱵᱚᱱ ᱟᱹᱜᱩᱭᱟ ᱟᱵᱟᱨ᱾ ᱱᱤᱛᱚᱝ ᱟᱵᱟᱨ ᱤᱭᱟᱹ ᱨᱮᱱᱟᱝ ᱵᱚᱱ ᱟᱹᱜᱩᱭᱟ, ᱠᱤᱥᱟᱱ ᱵᱩᱜᱤ ᱵᱚᱱ ᱟᱹᱜᱩᱭᱟ᱾ ᱠᱤᱥᱟᱱ 1 ᱵᱚᱱ ᱠᱞᱤᱠ ᱮᱫᱟ, ᱛᱚ ᱠᱤᱥᱟᱱ 2᱾ ᱛᱚ ᱪᱮᱫ ᱞᱟᱹᱭ ᱠᱟᱫᱟᱭ ᱟᱸᱡᱚᱢ ᱯᱮ᱾ तुम मेरी मेहनत हो, तुम्हें मैं कभी खराब नहीं होने दूंगा। ᱟᱸᱡᱚᱢ ᱠᱮᱫᱟ ᱯᱮ? ᱛᱚ ᱟᱵᱟᱨ ᱚᱱᱟ ᱵᱮᱠᱜᱨᱟᱣᱩᱱᱰ ᱵᱚᱱ ᱟᱹᱜᱩᱭᱟ᱾ ᱱᱚᱣᱟᱴᱟᱝ ᱵᱮᱠᱜᱨᱟᱣᱩᱱᱰ ᱚᱱᱠᱟ ᱜᱮ ᱟᱵᱟᱨ ᱵᱚ ᱮᱰᱡᱟᱥᱴ ᱮᱭᱟ᱾ ᱦᱮᱡ ᱮᱱ ᱛᱟᱵᱚᱱᱟ, ᱚᱸᱰᱮ ᱵᱚᱱ ᱠᱞᱤᱠᱟ᱾ ᱟᱨ ᱱᱚᱝᱠᱟ ᱡᱩᱫᱤ ᱵᱮᱠᱜᱨᱟᱣᱩᱱᱰ ᱛᱟᱭᱱᱚᱢ ᱨᱮ ᱦᱤᱡᱩᱜ ᱠᱟᱱ ᱛᱟᱯᱮ ᱠᱷᱟᱱ ᱠᱮᱨᱮᱠᱴᱟᱨ, ᱢᱚᱡᱽ ᱛᱮ ᱱᱚᱸᱰᱮ ᱯᱮ ᱧᱮᱞ ᱛᱟᱵᱚᱱᱟ᱾ ᱛᱚ ᱱᱚᱜᱼᱚ ᱱᱚᱸᱰᱮ ᱯᱮ ᱧᱮᱞ ᱧᱟᱢ ᱮᱫᱟ, ᱚᱸᱰᱮ ᱥᱚᱨᱴ ᱴᱷᱮᱡ ᱚᱸᱰᱮ ᱵᱚᱱ ᱠᱞᱤᱠᱟ᱾ ᱚᱸᱰᱮ ᱠᱞᱤᱠ ᱠᱟᱛᱮ ᱱᱚᱜᱼᱚ ᱱᱚᱸᱰᱮ ᱯᱮ ᱧᱮᱞ ᱧᱟᱢ ᱮᱫᱟ ᱵᱨᱤᱝ ᱴᱩ ᱯᱷᱨᱚᱱᱴ, ᱚᱸᱰᱮ ᱵᱚᱱ ᱠᱞᱤᱠᱟ᱾ ᱱᱚᱜᱼᱚᱭ ᱧᱮᱞ ᱯᱮ, ᱵᱮᱠᱜᱨᱟᱣᱩᱱᱰ ᱞᱟᱦᱟᱨᱮ ᱦᱮᱡ ᱮᱱ ᱛᱟᱵᱚᱱᱟᱭ ᱠᱮᱨᱮᱠᱴᱟᱨ, ᱟᱨ ᱱᱚᱸᱰᱮ ᱨᱚᱲ ᱮᱫᱟ᱾ तुम मेरी मेहनत हो, तुम्हें मैं कभी खराब नहीं होने दूंगा। ᱟᱸᱡᱚᱢ ᱠᱮᱫᱟ ᱯᱮ, ᱟᱵᱟᱨ ᱱᱟᱨᱮᱥᱚᱱ ᱵᱚᱱ ᱟᱹᱜᱩᱭᱮᱭᱟ᱾ ᱚᱱᱠᱟ ᱜᱮ ᱟᱸᱡᱚᱢ ᱟᱸᱡᱚᱢ ᱛᱮᱵᱚᱱ ᱵᱮᱱᱟᱣᱟ᱾ ᱟᱵᱟᱨ ᱱᱚᱰᱮ ᱵᱚᱱ ᱠᱞᱤᱠᱟ᱾ ᱚᱸᱰᱮ ᱠᱞᱤᱠ ᱠᱟᱛᱮ ᱱᱚᱣᱟ ᱠᱚ ᱛᱷᱚᱲᱟ ᱵᱚᱱ ᱜᱮᱫ ᱧᱚᱜᱟ᱾ ᱟᱜᱟᱨ ᱠᱚᱢ ᱫᱟᱢᱤ ᱯᱷᱳᱱ ᱠᱟᱱ ᱛᱟᱯᱮ ᱠᱷᱟᱡ, ᱛᱟᱦᱚᱞᱮ ᱫᱚ ᱱᱚᱣᱟ ᱣᱮᱵᱥᱟᱭᱤᱴ ᱫᱚ ᱮᱠᱫᱚᱢ ᱛᱮᱜᱮ ᱟᱞᱚᱯᱮ ᱤᱭᱩᱡᱽ ᱛᱟᱵᱚᱱᱟ, ᱵᱟᱝᱠᱷᱟᱱ ᱫᱚ ᱯᱷᱳᱱ ᱥᱟᱛᱮ ᱯᱷᱳᱱ ᱦᱚᱸ ᱜᱮᱞᱚᱜ ᱩᱛᱟᱹᱨᱚᱜ ᱛᱟᱯᱮᱭᱟ᱾ ᱟᱜᱟᱨ ᱠᱚᱢ ᱫᱟᱢᱤ ᱯᱷᱳᱱ ᱠᱟᱱ ᱛᱟᱯᱮ ᱠᱷᱟᱡ ᱛᱚ ᱱᱚᱣᱟ ᱣᱮᱵᱥᱟᱭᱤᱴ ᱫᱚ ᱮᱠᱫᱚᱢ ᱛᱮᱜᱮ ᱟᱞᱚᱯᱮ ᱤᱭᱩᱡᱽ ᱛᱟᱵᱚᱱᱟ, ᱵᱟᱠᱷᱟᱱ ᱞᱮᱜᱽ ᱞᱮᱜᱽ ᱛᱮ ᱯᱷᱳᱱ ᱠᱚ ᱦᱚᱸ ᱟᱨᱚ ᱠᱷᱟᱨᱟᱯᱚᱜ ᱛᱟᱯᱮᱭᱟ᱾ ᱟᱜᱟᱨ ᱫᱟᱢᱤ ᱯᱷᱳᱱ ᱠᱟᱱ ᱛᱟᱯᱮ ᱠᱷᱟᱡ ᱫᱚ ᱴᱷᱤᱠ ᱜᱮ᱾ ᱛᱚ ᱱᱚᱰᱮ ᱪᱮᱫ ᱞᱟᱹᱭ ᱠᱟᱫᱟᱭ, ᱟᱸᱡᱚᱢ ᱠᱟᱜ ᱜᱮᱵᱚᱱ᱾ बारिश तो हुई, लेकिन किसान की मेहनत रंग लाई। कुछ दिनों बाद खेत लहलहा उठा। किसान की आंखों में खुशी आ गई। ᱴᱷᱤᱠ ᱜᱮᱭᱟ, ᱛᱚ ᱱᱚᱰᱮ ᱞᱟᱹᱭ ᱠᱮᱫᱟᱭ, ᱛᱚ ᱚᱱᱟ ᱵᱮᱠᱜᱨᱟᱣᱩᱱᱰ ᱵᱚᱱ ᱟᱹᱜᱩ ᱠᱟᱜ ᱜᱮ᱾ ᱟᱨ ᱵᱷᱤᱰᱤᱭᱳ ᱵᱮᱱᱟᱣ ᱨᱮ ᱟᱹᱰᱤ ᱢᱮᱦᱱᱚᱛ ᱞᱟᱜᱟᱜᱼᱟ, ᱛᱚ ᱛᱷᱚᱲᱟ ᱜᱟᱱ ᱥᱟᱯᱳᱨᱴᱤᱧ ᱛᱟᱵᱚᱱ ᱯᱮ᱾ ᱤᱧ ᱦᱚᱸ ᱠᱚᱫᱤᱱ ᱠᱷᱚᱱ ᱪᱮᱱᱮᱞ ᱰᱟᱣᱩᱱ ᱠᱟᱱ ᱛᱤᱧᱟᱹ ᱟᱹᱰᱤ ᱡᱳᱨ, ᱵᱷᱤᱭᱩᱡᱽ ᱠᱚ ᱵᱟᱝ ᱦᱤᱡᱩᱜ ᱠᱟᱱᱟ, ᱛᱚ ᱛᱷᱚᱲᱟ ᱜᱟᱱ ᱥᱟᱯᱳᱨᱴ ᱤᱫᱤᱭᱟᱹᱧ ᱛᱟᱵᱚᱱ ᱯᱮ᱾ ᱟᱨᱚ ᱱᱚᱝᱠᱟ ᱜᱮ ᱢᱚᱡᱽ ᱢᱚᱡᱽ ᱠᱚᱱᱴᱮᱱᱴ ᱤᱧ ᱟᱹᱜᱩᱭ ᱛᱟᱵᱚᱱᱟ ᱦᱚᱲ ᱛᱮ᱾ ᱟᱨ ᱡᱟᱦᱟᱱᱟᱜ ᱠᱚ ᱯᱨᱚᱵᱞᱮᱢ ᱦᱩᱭᱩᱜ ᱠᱟᱱ ᱛᱟᱯᱮ ᱠᱷᱟᱡ ᱛᱚ ᱤᱧ ᱞᱟᱹᱭᱟᱹᱧ ᱛᱟᱵᱚᱱ ᱯᱮ, AI ᱨᱮᱱᱟᱝ किसान की आंखों में खुशी हो गई, ᱴᱷᱤᱠ ᱜᱮᱭᱟ᱾ ᱛᱚ ᱱᱚᱰᱮ ᱫᱚ ᱟᱵᱟᱨ ᱠᱤᱥᱟᱱ ᱵᱚᱱ ᱩᱫᱩᱜᱮᱭᱟ᱾ ᱛᱚ ᱱᱚᱰᱮ ᱵᱚᱱ ᱜᱮᱫᱟ, ᱜᱮᱫ ᱠᱟᱛᱮ ᱟᱵᱟᱨ ᱵᱚᱱ ᱰᱤᱞᱤᱴᱟ᱾ ᱟᱨ ᱱᱚᱰᱮ ᱠᱤᱥᱟᱱ ᱟᱨ ᱵᱮᱠᱜᱨᱟᱣᱩᱱᱰ ᱵᱚᱱ ᱟᱹᱜᱩᱭᱟ᱾ ᱚᱱᱟ ᱵᱮᱠᱜᱨᱟᱣᱩᱱᱰ ᱵᱚᱱ ᱟᱹᱜᱩᱭᱟ᱾ किसान की आंखों में खुशी आ गई। ᱛᱚᱵᱮ ᱧᱮᱞ ᱠᱮᱫᱟ᱾ ᱱᱤᱛᱚᱝ ᱟᱵᱟᱨ ᱠᱮᱨᱮᱠᱴᱟᱨ ᱵᱚᱱ, ᱟᱵᱟᱨ ᱵᱷᱚᱭᱮᱥ ᱵᱚᱱ ᱟᱹᱜᱩᱭᱟ᱾ ᱤᱧᱟᱹᱜ ᱯᱷᱳᱱ ᱦᱚᱸ ᱞᱮᱜᱽ ᱩᱛᱟᱹᱨᱚᱜ ᱠᱟᱱᱟ, ᱛᱚ ᱛᱷᱚᱲᱟ ᱜᱟᱱ ᱥᱟᱯᱳᱨᱴ ᱤᱫᱤᱭᱟᱹᱧ ᱛᱟᱵᱚᱱ ᱯᱮ᱾ ᱠᱤᱥᱟᱱ ᱛᱚᱝ ᱠᱤᱥᱟᱱ 3, ᱠᱤᱥᱟᱱ 3 ᱵᱚᱱ ᱟᱹᱜᱩᱭᱟ᱾ नहीं, मेरी फसल को कुछ नहीं होना चाहिए। नहीं, मेरी फसल को कुछ नहीं होना चाहिए। खेत लहलहा उठा। किसान की आंखों में खुशी आ गई। नहीं, मेरी फसल को कुछ नहीं होना चाहिए। ᱠᱤᱥᱟᱱ 4 ᱵᱚᱱ ᱟᱹᱜᱩᱭᱟ᱾ ᱠᱤᱥᱟᱱ 4 ᱟᱹᱜᱩ ᱠᱟᱛᱮ ᱚᱸᱰᱮ ᱪᱮᱫ ᱮ ᱞᱟᱹᱭ ᱠᱮᱫᱟ ᱟᱸᱡᱚᱢ ᱞᱮᱜᱮ ᱵᱚᱱ᱾ मेहनत कभी बेकार नहीं जाती। ᱠᱤᱥᱟᱱ ᱮ ᱞᱟᱹᱭ ᱠᱮᱫᱟ, मेहनत कभी बेकार नहीं जाती। ᱛᱚ ᱠᱤᱥᱟᱱᱮ ᱞᱟᱹᱭ ᱠᱮᱫᱟ, "मेहनत कभी बेकार नहीं जाती।" ᱛᱚ ᱚᱸᱰᱮ ᱵᱚᱱ ᱨᱚᱲ ᱦᱚᱪᱚᱭᱮᱭᱟ ᱠᱮᱨᱮᱠᱴᱟᱨ᱾ ᱛᱚ ᱚᱱᱟ ᱞᱟᱹᱜᱤᱫ ᱱᱚᱰᱮ ᱵᱚᱱ ᱜᱮᱫᱟ᱾ ᱜᱮᱫ ᱠᱟᱛᱮ ᱩᱱᱤ ᱵᱚᱱ ᱨᱚᱲ ᱦᱚᱪᱚᱭᱮᱭᱟ᱾ ᱨᱚᱲ ᱦᱚᱪᱚ ᱞᱟᱹᱜᱤᱫ ᱠᱚᱱᱴᱨᱳᱞ ᱚᱯᱥᱮᱱ ᱨᱮᱵᱚᱱ ᱠᱞᱤᱠᱟ᱾ ᱚᱸᱰᱮ ᱠᱞᱤᱠ ᱠᱟᱛᱮ ᱡᱮᱢᱚᱱᱮ ᱨᱚᱲᱮᱫ ᱠᱟᱱᱟᱭ, ᱚᱱᱟ ᱵᱚᱱ ᱥᱤᱞᱮᱠᱴᱟ᱾ ᱠᱞᱤᱠᱟ᱾ मेहनत कभी बेकार नहीं जाती। ᱛᱚ ᱛᱤ ᱧᱮᱞ ᱯᱮ, ᱛᱤ ᱦᱤᱞᱟᱹᱣᱮᱫ ᱠᱟᱱ ᱜᱮᱭᱟ᱾ ᱛᱚ ᱚᱱᱟ ᱛᱤ ᱴᱷᱤᱠ ᱞᱟᱹᱜᱤᱫ ᱟᱵᱟᱨ ᱱᱚᱰᱮ ᱜᱮᱵᱚᱱ ᱠᱞᱤᱠᱟ᱾ ᱚᱸᱰᱮ ᱵᱚᱱ ᱠᱞᱤᱠᱟ, ᱱᱚᱸᱰᱮ ᱵᱚᱱ ᱧᱮᱞ ᱧᱟᱢᱟ ᱟᱭᱢᱟ ᱛᱤ ᱨᱮᱱᱟᱜ ᱦᱚᱸ ᱚᱯᱥᱮᱱ ᱢᱮᱱᱟᱜᱼᱟ ᱟᱭᱢᱟ᱾ ᱛᱚ ᱚᱸᱰᱮ ᱨᱚᱲ ᱫᱟ, ᱴᱷᱤᱠ ᱜᱮᱭᱟ᱾ ᱛᱚ ᱨᱚᱲ ᱫᱟᱭ, ᱛᱚ ᱚᱸᱰᱮ ᱵᱚᱱ ᱠᱞᱤᱠᱟ᱾ खुशी आ गई। मेहनत कभी बेकार नहीं जाती। ᱛᱚ ᱟᱨᱚ ᱰᱤᱥᱴᱟᱵᱚᱜ ᱠᱟᱱ ᱜᱮᱭᱟᱭ᱾ ᱛᱚ ᱱᱚᱣᱟ ᱠᱚᱫᱚ ᱵᱟᱵᱚᱱ ᱤᱭᱟᱹᱭᱟ᱾ ᱛᱚ ᱟᱨᱚ ᱮᱱᱤᱢᱮᱴ ᱴᱷᱮᱡ ᱵᱚᱱ ᱠᱞᱤᱠᱟ᱾ ᱱᱚᱜᱼᱚᱭ ᱞᱟᱛᱟᱨ ᱨᱮᱯᱮ ᱧᱮᱞ ᱧᱟᱢ ᱮᱫᱟ, ᱱᱚᱜᱼᱚᱸᱰᱮ ᱮᱱᱤᱢᱮᱴ, ᱚᱸᱰᱮ ᱵᱚᱱ ᱠᱞᱤᱠᱟ᱾ ᱚᱸᱰᱮ ᱠᱞᱤᱠ ᱯᱚᱨ ᱱᱚᱜᱼᱚᱸᱰᱮ ᱵᱚᱱ ᱠᱞᱤᱠᱟ᱾ ᱱᱚᱜᱼᱚᱭ ᱧᱮᱞ ᱯᱮ ᱦᱩᱭᱱᱟ, ᱟᱸᱡᱚᱢ ᱯᱮ᱾ आंखों में खुशी आ गई। मेहनत कभी बेकार नहीं जाती। ᱟᱸᱡᱚᱢ ᱠᱮᱫᱟ ᱯᱮ? ᱟᱨ ᱱᱤᱛᱚᱝ ᱟᱨᱚ ᱢᱤᱫᱴᱮᱱ ᱵᱷᱚᱭᱮᱥ ᱵᱚᱱ ᱟᱹᱜᱩᱭᱟ, ᱢᱚᱨᱚᱨ ᱛᱮᱫᱚ ᱚᱱᱟ ᱞᱟᱥᱴ ᱵᱷᱤᱰᱤᱭᱳ ᱞᱟᱥᱴ ᱨᱮ ᱡᱟᱦᱟᱸᱭ ᱞᱟᱹᱭᱟ, ᱚᱱᱟ ᱵᱚᱱ ᱟᱹᱜᱩᱭᱟ᱾ मेहनत और लगन से मुश्किल वक्त भी बदला जा सकता है। ᱛᱚ ᱱᱚᱰᱮ ᱫᱚ ᱱᱩᱭ ᱫᱚ ᱵᱟᱵᱚᱱ ᱤᱭᱟᱹᱭᱟ᱾ ᱵᱮᱠᱜᱨᱟᱣᱩᱱᱰ ᱵᱚᱱ ᱪᱮᱧᱡᱟ᱾ ᱵᱮᱠᱜᱨᱟᱣᱩᱱᱰ ᱱᱚᱰᱮ ᱵᱚᱱ ᱠᱟᱴᱟ, ᱚᱸᱰᱮ ᱵᱚᱱ ᱟᱹᱜᱩᱭᱟ᱾ ᱱᱚᱝᱠᱟ ᱜᱮ ᱮᱰᱡᱟᱥᱴ ᱠᱟᱛᱮ᱾ ᱛᱚ ᱛᱷᱚᱲᱟ ᱜᱟᱱ ᱫᱚ ᱮᱰᱡᱟᱥᱴ ᱦᱩᱭᱩᱜ ᱛᱟᱵᱚᱱ ᱜᱮᱭᱟ, ᱪᱮᱫᱟᱜ ᱥᱮ ᱢᱳᱵᱟᱭᱤᱞ ᱛᱮᱵᱚᱱ ᱵᱮᱱᱟᱣ ᱮᱫᱟ, ᱯᱤᱥᱤ ᱫᱚ ᱵᱟᱝ᱾ ᱛᱚ ᱵᱮᱠᱜᱨᱟᱣᱩᱱᱰ, ᱛᱚ ᱩᱱᱤᱭᱟᱜ ᱯᱷᱚᱥᱚᱞ ᱥᱮᱫ ᱵᱚᱱ ᱠᱚᱭᱚᱜ ᱦᱚᱪᱚᱭᱮᱭᱟ᱾ ᱱᱤᱭᱟᱹ ᱯᱷᱚᱥᱚᱞ ᱵᱮᱠᱜᱨᱟᱣᱩᱱᱰ ᱵᱚᱱ ᱟᱹᱜᱩᱭᱟ᱾ ᱱᱤᱛᱚᱝ ᱩᱱᱤ ᱠᱮᱨᱮᱠᱴᱟᱨ ᱵᱚᱱ ᱟᱹᱜᱩᱭᱮᱭᱟ᱾ ᱵᱮᱠ ᱵᱚᱱ ᱠᱞᱤᱠᱟ ᱱᱟᱹᱭ ᱥᱟᱭᱤᱰ ᱨᱮ, ᱟᱨ ᱚᱱᱟ ᱯᱷᱚᱥᱚᱞ ᱥᱮᱫ ᱮ ᱠᱚᱭᱚᱜ ᱠᱟᱫᱟ, ᱚᱱᱮ ᱚᱱᱠᱟ ᱦᱩᱭᱱᱟ᱾ ᱚᱸᱰᱮ ᱵᱚᱱ ᱫᱚᱦᱚᱭᱮᱭᱟ, ᱵᱟᱥ᱾ किसान की आंखों में खुशी आ गई। मेहनत कभी बेकार नहीं जाती। मेहनत और लगन से मुश्किल वक्त भी बदला जा सकता है। ᱛᱚᱵᱮ ᱧᱮᱞ ᱠᱮᱫᱟ᱾ ᱚᱸᱰᱮ ᱦᱩᱭᱱᱟ ᱟᱹᱰᱤ ᱢᱚᱡᱽ᱾ ᱛᱚ ᱥᱮᱵᱷ ᱞᱟᱹᱜᱤᱫ ᱫᱚ ᱱᱚᱜᱼᱚᱭ ᱥᱮᱵᱷ ᱚᱯᱥᱮᱱ ᱯᱮ ᱧᱮᱞ ᱧᱟᱢ ᱮᱫᱟ, ᱚᱸᱰᱮ ᱵᱚᱱ ᱠᱞᱤᱠᱟ ᱟᱨ ᱥᱮᱵᱷᱚᱜ ᱛᱟᱵᱚᱱᱟ᱾ ᱛᱚ ᱡᱚᱦᱟᱨ ᱜᱮ᱾ ᱛᱚ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮ᱾ ᱟᱜᱟᱨ ᱡᱟᱦᱟᱱᱟᱜ ᱯᱨᱚᱵᱞᱮᱢ ᱦᱩᱭᱩᱜ ᱛᱟᱯᱮ ᱠᱷᱟᱱ ᱫᱚ, ᱛᱟᱦᱚᱞᱮ ᱛᱚ ᱱᱚᱣᱟ ᱵᱷᱤᱰᱤᱭᱳ ᱧᱮᱞ ᱞᱮ ᱛᱟᱵᱚᱱ ᱯᱮ᱾ ᱛᱚ ᱵᱷᱤᱰᱤᱭᱳ ᱫᱚ ᱱᱚᱰᱮ ᱫᱷᱟᱹᱨᱤᱡ ᱜᱮ ᱛᱟᱦᱮᱸ ᱞᱮᱱ ᱛᱟᱵᱚᱱᱟ ᱛᱮᱦᱮᱧᱟᱜ ᱵᱷᱤᱰᱤᱭᱳ ᱫᱚ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱚ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱪᱚᱞᱚ ᱛᱚᱵᱮ ᱟᱨᱚ ᱵᱚᱱ ᱧᱟᱯᱟᱢᱟ ᱦᱟᱸᱜ ᱯᱚᱨᱮ ᱵᱷᱤᱰᱤᱭᱳ ᱨᱮ᱾ ᱛᱚ ᱚᱱᱟ ᱠᱷᱚᱱ ᱞᱟᱦᱟᱨᱮ ᱱᱚᱣᱟ ᱵᱷᱤᱰᱤᱭᱳ ᱧᱮᱞ ᱞᱮ ᱛᱟᱵᱚᱱ ᱯᱮ, ᱡᱟᱦᱟᱸᱧ ᱵᱮᱱᱟᱣ ᱠᱮᱫ ᱱᱤᱛᱚᱝ᱾ एक गरीब किसान के पास छोटी सी जमीन थी। वो अपनी फसल को लेकर हमेशा चिंतित रहता था। हे भगवान, मेरी फसल इस बार अच्छी हो जाए। एक दिन आसमान में काले बादल छा गए। किसान को डर लगा कि तेज बारिश उसकी पूरी फसल बर्बाद कर सकती है। नहीं, मेरी फसल को कुछ नहीं होना चाहिए। बारिश तो हुई, लेकिन किसान की मेहनत रंग लाई। कुछ दिनों बाद खेत लहलहा उठा। किसान की आंखों में खुशी आ गई। मेहनत कभी बेकार नहीं जाती। मेहनत और लगन से मुश्किल वक्त भी बदला जा सकता है।